ᱯᱩᱭᱞᱩ ᱨᱮ ᱥᱟᱱᱟᱢ ᱠᱚ ᱡᱚᱦᱟᱨ, ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧᱟᱜ ᱵᱷᱤᱰᱤᱭᱳ ᱫᱚ ᱦᱟᱸᱜ ᱚᱱᱮ ᱡᱮ ᱮᱢᱮᱞᱮ ᱟᱨ ᱮᱢᱯᱤ ᱤᱫᱤ ᱠᱟᱛᱮ ᱡᱟᱦᱟᱸ ᱵᱷᱤᱰᱤᱭᱳᱧ ᱵᱮᱱᱟᱣ ᱞᱮᱜᱼᱟ, ᱢᱟᱭᱟᱢ ᱞᱚᱞᱚᱜ ᱠᱟᱱ ᱧᱩᱛᱩᱢ ᱛᱮ ᱵᱷᱤᱰᱤᱭᱳᱧ ᱟᱲᱟᱜ ᱞᱮᱜᱼᱟ᱾ ᱠᱤᱪᱷᱩ ᱜᱟᱱ ᱥᱟᱶᱛᱟ ᱨᱮᱱᱟᱜ ᱮᱴᱠᱮᱴᱚᱬᱮ ᱠᱚ ᱧᱮᱞ ᱵᱟᱲᱟ ᱠᱟᱛᱮ ᱫᱩᱠᱤᱧ ᱵᱩᱡᱷᱟᱹᱣ ᱠᱮᱫ ᱛᱮ ᱚᱱᱟ ᱵᱷᱤᱰᱤᱭᱳᱧ ᱟᱲᱟᱜ ᱞᱮᱜᱼᱟ᱾ ᱚᱱᱟ ᱵᱷᱤᱰᱤᱭᱳ ᱨᱮᱱᱟᱜ ᱠᱚᱢᱮᱱᱴ ᱛᱮᱦᱮᱧᱤᱧ ᱟᱸᱡᱚᱢ ᱟᱯᱮ ᱛᱟᱵᱚᱱᱟ, ᱛᱤᱱᱟᱹᱜ ᱦᱚᱲ ᱠᱚ ᱥᱟᱯᱳᱨᱴ ᱠᱟᱫᱤᱧᱟ, ᱛᱤᱱᱟᱹᱜ ᱦᱚᱲ ᱠᱚ ᱵᱤᱨᱳᱫᱷ ᱠᱟᱫᱤᱧᱟ, ᱛᱤᱱᱟᱹᱜ ᱦᱚᱲ ᱪᱮᱫ ᱠᱚ ᱞᱟᱹᱭ ᱠᱟᱣᱫᱤᱧᱟ, ᱥᱟᱡᱮᱥᱴ ᱠᱚᱠᱚ ᱮᱢ ᱠᱟᱣᱫᱤᱧᱟ ᱥᱮ ᱵᱟᱝᱟ᱾ ᱛᱚ ᱚᱱᱟ ᱠᱚᱜᱮ ᱦᱟᱸᱜ ᱵᱚᱱ ᱨᱚᱯᱚᱲᱟ ᱱᱚᱣᱟ ᱵᱷᱤᱰᱤᱭᱳ ᱨᱮᱫᱚ᱾ ᱧᱮᱞ ᱛᱟᱠᱚᱣᱟᱹᱧ ᱛᱤᱱᱟᱹᱜ ᱜᱟᱱ ᱠᱚᱢᱮᱱᱴ ᱥᱮᱴᱮᱨ ᱟᱠᱟᱱᱟ᱾ ᱱᱚᱰᱮ ᱡᱟᱦᱟᱸ ᱫᱮᱠᱷᱟᱜ ᱠᱟᱱᱟ 387 ᱴᱤ ᱠᱚᱢᱮᱱᱴ ᱥᱮᱴᱮᱨ ᱟᱠᱟᱱᱟ᱾ ᱵᱷᱤᱰᱤᱭᱳ ᱦᱟᱸᱜ ᱠᱚ ᱧᱮᱞ ᱦᱩᱭ ᱠᱟᱜᱼᱟ 53,000 ᱦᱚᱲ᱾ ᱢᱮᱱᱫᱚ ᱟᱥᱟᱭᱟᱹᱧ ᱦᱟᱸᱜ ᱡᱟᱦᱟᱸ ᱛᱤᱱᱟᱹᱜ ᱦᱚᱲ ᱠᱚ ᱠᱚᱢᱮᱱᱴ ᱠᱟᱜᱼᱟ ᱩᱱᱠᱩ ᱫᱚ ᱫᱤᱥ ᱦᱩᱫᱤᱥ ᱵᱷᱟᱹᱵᱤ ᱠᱟᱛᱮᱫ ᱜᱮ ᱦᱟᱸᱜ, ᱵᱷᱟᱹᱜᱤ ᱧᱚᱜ ᱩᱭᱦᱟᱹᱨ ᱵᱟᱲᱟ ᱠᱟᱛᱮᱫ ᱜᱮ ᱦᱟᱸᱜ ᱠᱚ ᱠᱚᱢᱮᱱᱴ ᱠᱟᱜᱼᱟ᱾ ᱛᱚ ᱴᱷᱤᱠ ᱜᱮᱭᱟ, ᱫᱮᱞᱟ ᱛᱚᱵᱮ ᱚᱠᱛᱚ ᱵᱟᱝ ᱵᱤᱞᱚᱢ ᱠᱟᱛᱮ ᱩᱱᱠᱩᱣᱟᱜ ᱠᱚᱢᱮᱱᱴ ᱠᱟᱹᱴᱤᱡ ᱵᱚᱱ ᱯᱟᱲᱦᱟᱣᱟ᱾ ᱱᱚᱰᱮ ᱦᱟᱸᱜ ᱢᱩᱨᱢᱩ ᱠᱤᱝ ᱚᱯᱷᱤᱥᱤᱭᱟᱞ ᱜᱚᱢᱠᱮ ᱛᱟᱹᱠᱤᱱ ᱠᱤᱱ ᱞᱟᱹᱭ ᱥᱚᱫᱚᱨ ᱠᱮᱜᱼᱟ, "ᱥᱟᱯᱳᱨᱴ ᱭᱩ ᱵᱟᱦᱟᱫᱩᱨ ᱫᱟ᱾" ᱟᱪᱪᱷᱟ, ᱥᱩᱱᱟᱨᱟᱢ ᱠᱤᱥᱠᱩ, "ᱵᱟᱦᱟᱫᱩᱨ ᱵᱮᱴᱟ, ᱟᱹᱵᱤᱱ ᱛᱤᱸᱜᱩᱱ ᱵᱤᱱ, ᱯᱷᱩᱞ ᱥᱟᱯᱳᱨᱴ ᱮᱢᱟᱵᱤᱱᱟᱞᱮ᱾" ᱟᱹᱰᱤ ᱟᱹᱰᱤ ᱥᱟᱨᱦᱟᱣ᱾ ᱟᱨ ᱥᱟᱵᱤᱛᱨᱤ ᱵᱟᱨᱟᱭ ᱱᱚᱰᱮ, "ᱟᱹᱰᱤ ᱱᱟᱯᱟᱭ ᱠᱟᱛᱷᱟ ᱜᱚᱢᱠᱮ, ᱟᱹᱵᱤᱱᱟᱜ ᱩᱭᱦᱟᱹᱨ ᱞᱟᱹᱠᱛᱤ ᱠᱟᱱᱟ, ᱱᱚᱝᱠᱟ ᱜᱮ ᱩᱭᱦᱟᱹᱨ ᱞᱟᱹᱠᱛᱤ ᱠᱟᱱᱟ᱾" ᱟᱹᱰᱤ ᱵᱮᱥ ᱠᱟᱛᱷᱟ ᱠᱤᱱ ᱞᱟᱹᱭ ᱥᱚᱫᱚᱨ ᱠᱟᱜᱼᱟ᱾ ᱢᱤᱱᱴᱩ ᱢᱩᱨᱢᱩ, "ᱯᱷᱩᱞ ᱥᱟᱯᱳᱨᱴ ᱜᱚᱢᱠᱮ, ᱞᱟᱹᱠᱛᱤ ᱢᱮᱱᱟᱜᱼᱟ, ᱞᱟᱹᱠᱛᱤ ᱢᱮᱱᱟᱜᱼᱟ" ᱠᱤᱱ ᱞᱟᱹᱭ ᱠᱮᱜᱼᱟ᱾ ᱨᱟᱭᱢᱳᱦᱚᱱ ᱵᱨᱚ ᱚᱯᱷᱤᱥᱤᱭᱟᱞ, "ᱟᱹᱰᱤ ᱵᱮᱥ ᱠᱟᱛᱷᱟᱢ ᱞᱟᱹᱭ ᱥᱚᱫᱚᱨ ᱠᱮᱜᱼᱟ ᱵᱟᱦᱟᱫᱩᱨ ᱫᱟᱫᱟ, ᱟᱹᱰᱤ ᱟᱹᱰᱤ ᱥᱟᱨᱦᱟᱣ᱾" ᱥᱭᱟᱢ ᱴᱩᱰᱩ, "ᱵᱟᱦᱟᱫᱩᱨ ᱫᱟᱫᱟ, ᱱᱚᱣᱟ ᱫᱚ ᱥᱟᱹᱨᱤ ᱠᱟᱛᱷᱟ ᱜᱮᱵᱤᱱ ᱞᱟᱹᱭ ᱠᱮᱜᱼᱟ, ᱟᱹᱰᱤ ᱥᱟᱨᱦᱟᱣ", ᱱᱩᱠᱤᱱ ᱞᱟᱹᱭ ᱥᱚᱫᱚᱨ ᱠᱮᱜᱼᱟ᱾ ᱟᱪᱪᱷᱟ, ᱤᱭᱩᱡᱟᱨ ᱱᱚᱰᱮ, "ᱟᱹᱰᱤ ᱱᱟᱯᱟᱭ ᱜᱮ ᱠᱟᱛᱷᱟ ᱫᱟᱫᱟ, ᱛᱤᱸᱜᱩᱱ ᱵᱤᱱ", ᱯᱷᱨᱚᱢ ᱳᱭᱮᱥᱴ ᱵᱮᱝᱜᱚᱞ ᱥᱮᱱ ᱠᱷᱚᱱ ᱱᱚᱣᱟ ᱫᱚ ᱦᱟᱸᱜ ᱠᱤᱱ ᱞᱟᱹᱭ ᱥᱚᱫᱚᱨ ᱠᱟᱜᱼᱟ᱾ ᱟᱹᱠᱤᱱ ᱢᱤᱫᱴᱮᱱ ᱥᱟᱡᱮᱥᱴ ᱠᱤᱱ ᱮᱢ ᱠᱟᱜᱼᱟ, ᱢᱮᱱᱫᱚ ᱩᱱᱠᱤᱱᱟᱜ ᱩᱭᱦᱟᱹᱨ ᱛᱮ ᱛᱤᱸᱜᱩ ᱞᱮᱠᱷᱟᱱ ᱱᱟᱯᱟᱭᱚᱜᱼᱟ ᱦᱟᱸᱜ᱾ ᱩᱱᱠᱤᱱ ᱫᱚ ᱳᱭᱮᱥᱴ ᱵᱮᱝᱜᱚᱞ ᱨᱮᱱ ᱠᱟᱱᱟ ᱠᱤᱱ᱾ ᱢᱩᱨᱢᱩ ᱵᱨᱚᱫᱚᱨ ᱱᱚᱰᱮ, "ᱟᱹᱰᱤ ᱱᱟᱯᱟᱭ ᱫᱟᱫᱟ, ᱛᱤᱸᱜᱩᱱ ᱵᱤᱱ, ᱯᱷᱩᱞ ᱥᱟᱯᱳᱨᱴ᱾" ᱟᱪᱪᱷᱟ, ᱜᱚᱜᱚᱱ ᱥᱚᱨᱮᱱ, "ᱟᱹᱰᱤ ᱱᱟᱯᱟᱭ ᱥᱟᱨᱦᱟᱣ, ᱟᱹᱰᱤ ᱟᱹᱰᱤ ᱥᱟᱨᱦᱟᱣ, ᱡᱚᱦᱟᱨ᱾" ᱟᱪᱪᱷᱟ, ᱵᱮᱥᱨᱟ ᱵᱤᱴᱤ, "ᱮᱠᱫᱚᱢ ᱨᱟᱭᱤᱴ, ᱯᱷᱩᱞ ᱥᱟᱯᱳᱨᱴ ᱵᱮᱥ ᱫᱟᱫᱟ, ᱟᱹᱵᱤᱱ ᱦᱚᱸ ᱤᱞᱮᱠᱥᱚᱱ ᱨᱮ ᱛᱤᱸᱜᱩᱱ ᱵᱤᱱ", ᱯᱷᱨᱚᱢ ᱠᱮᱣᱚᱱᱡᱷᱚᱨ, ᱠᱮᱣᱚᱱᱡᱷᱚᱨ ᱠᱷᱚᱱ ᱠᱤᱱ ᱞᱟᱹᱭ ᱥᱚᱫᱚᱨ ᱠᱮᱜᱼᱟ᱾ ᱟᱪᱪᱷᱟ, ᱤᱭᱩᱡᱟᱨ, "ᱟᱹᱰᱤ ᱵᱮᱥ ᱠᱟᱛᱷᱟ ᱵᱤᱱ ᱞᱟᱹᱭ ᱥᱚᱫᱚᱨ ᱠᱮᱜᱼᱟ ᱵᱟᱦᱟᱫᱩᱨ ᱫᱟᱫᱟ, ᱟᱨ ᱮᱢᱯᱤ ᱛᱤᱸᱜᱩᱱ ᱵᱤᱱ, ᱯᱷᱩᱞ ᱥᱟᱯᱳᱨᱴ", ᱱᱚᱣᱟ ᱠᱟᱛᱷᱟ ᱠᱤᱱ ᱞᱟᱹᱭ ᱥᱚᱫᱚᱨ ᱠᱮᱜᱼᱟ᱾ ᱪᱚᱱᱫᱚᱱ ᱠᱩᱢᱟᱨ ᱦᱮᱢᱵᱨᱚᱢ, "ᱫᱟᱫᱟ ᱟᱹᱰᱤ ᱥᱟᱨᱦᱟᱣ, ᱟᱹᱰᱤ ᱟᱹᱰᱤ ᱥᱟᱨᱦᱟᱣ᱾" ᱯᱟᱱᱚᱢᱚᱬᱤ ᱢᱩᱨᱢᱩ, "ᱱᱤᱦᱟᱹᱛᱤ ᱛᱤᱸᱜᱩᱱ ᱵᱤᱱ, ᱫᱟᱲᱮᱭᱟᱜᱼᱟ ᱵᱤᱱ᱾" ᱟᱪᱪᱷᱟ, ᱤᱭᱩᱡᱟᱨ ᱱᱚᱰᱮ, "ᱢᱟᱥᱟ ᱟᱨᱢᱤ ᱦᱚᱸ ᱤᱞᱮᱠᱥᱚᱱ ᱨᱮ ᱛᱤᱸᱜᱩ ᱫᱚᱨᱠᱟᱨ 2024 ᱨᱮ ᱥᱣᱟᱫᱷᱤᱱ ᱛᱮ, ᱵᱟᱦᱟᱫᱩᱨ ᱫᱟᱫᱟ ᱟᱹᱵᱤᱱᱟᱜ ᱳᱯᱤᱱᱤᱭᱚᱱ ᱪᱮᱫ ᱠᱟᱱᱟ?" ᱟᱪᱪᱷᱟ, ᱢᱟᱥᱟ ᱟᱨᱢᱤ ᱠᱟᱛᱷᱟ ᱱᱚᱰᱮ ᱦᱟᱸᱜ ᱠᱤᱱ ᱨᱟᱠᱟᱵ ᱠᱮᱜᱼᱟ᱾ ᱱᱚᱣᱟ ᱠᱟᱛᱷᱟ ᱢᱩᱪᱟᱹᱫ ᱨᱮᱵᱚᱱ ᱞᱟᱹᱭᱟ ᱦᱟᱸᱜ, ᱡᱚᱛᱚ ᱠᱟᱛᱷᱟ ᱵᱚᱱ ᱨᱚᱯᱚᱲᱟ, ᱠᱷᱟᱹᱞᱤ ᱠᱚᱢᱮᱱᱴ ᱠᱟᱹᱴᱤᱡ ᱤᱧ ᱯᱟᱲᱦᱟᱣ ᱤᱫᱤ ᱞᱮᱜᱮ ᱛᱤᱱᱟᱹᱜ ᱜᱟᱱ᱾ ᱟᱪᱪᱷᱟ, ᱥᱚᱢ ᱴᱩᱰᱩ ᱱᱚᱰᱮ, "ᱟᱹᱰᱤ ᱥᱟᱨᱦᱟᱣ ᱫᱟᱫᱟ, ᱱᱚᱝᱠᱟ ᱜᱮ ᱨᱮᱸᱜᱮᱡ ᱦᱚᱲ ᱜᱮ ᱮᱢᱮᱞᱮ ᱫᱚᱨᱠᱟᱨ ᱫᱚ᱾" ᱟᱪᱪᱷᱟ, ᱟᱹᱰᱤ ᱱᱟᱯᱟᱭ ᱠᱟᱛᱷᱟ᱾ ᱦᱮᱢᱟᱞ ᱢᱩᱨᱢᱩ, "ᱟᱹᱰᱤ ᱥᱟᱹᱨᱤ ᱠᱟᱛᱷᱟ ᱫᱟᱫᱟ᱾" ᱟᱪᱪᱷᱟ, ᱵᱟᱵᱩᱞᱟᱞ, ᱵᱟᱵᱩ ᱵᱟᱦᱟᱫᱩᱨ ᱚᱯᱷᱤᱥᱤᱭᱟᱞ, "ᱫᱟᱫᱟ ᱥᱟᱭ ᱥᱟᱭ ᱥᱟᱨᱦᱟᱣ᱾" ᱟᱪᱪᱷᱟ, MS ᱵᱚᱭᱮᱡᱽ, ᱟᱹᱰᱤ ᱱᱟᱯᱟᱭ ᱠᱟᱛᱷᱟ᱾ ᱥᱩᱱᱫᱚᱨ ᱢᱳᱦᱚᱱ ᱦᱮᱢᱵᱨᱚᱢ, ᱟᱹᱰᱤ ᱟᱹᱰᱤ ᱥᱟᱨᱦᱟᱣ᱾ ᱵᱟᱦᱟᱫᱩᱨ ᱥᱚᱨᱮᱱ, ᱫᱤᱥ ᱦᱩᱫᱤᱥ ᱫᱚ ᱟᱹᱰᱤ ᱵᱷᱟᱹᱜᱤ ᱜᱮᱭᱟ᱾ ᱟᱹᱞᱤᱧ ᱢᱮᱱ ᱫᱚ ᱞᱟᱛᱟᱨ ᱠᱷᱚᱱ ᱪᱮᱛᱟᱱ ᱫᱮᱡ, ᱞᱟᱛᱟᱨ ᱠᱷᱚᱱ ᱪᱮᱛᱟᱱ ᱫᱮᱡ ᱞᱮᱱᱠᱷᱟᱱ ᱟᱹᱰᱤ ᱵᱷᱟᱹᱜᱤᱭᱟ᱾ ᱟᱪᱪᱷᱟ, ᱞᱟᱛᱟᱨ ᱠᱷᱚᱱ ᱪᱮᱛᱟᱱ ᱫᱮᱡ ᱠᱷᱟᱱ ᱫᱚ ᱟᱹᱰᱤ ᱵᱷᱟᱹᱜᱤᱭᱟ᱾ ᱟᱹᱰᱤ ᱵᱮᱥ ᱠᱟᱛᱷᱟ ᱵᱤᱱ ᱞᱟᱹᱭ ᱥᱚᱫᱚᱨ ᱠᱮᱜᱼᱟ᱾ ᱛᱟᱯᱚᱨᱮ ᱨᱟᱝᱞᱟᱞ ᱢᱟᱹᱡᱷᱤ, ᱥᱟᱱᱛᱟᱲ ᱥᱚᱢᱟᱡᱽ ᱨᱮᱱᱟᱜ ᱩᱛᱱᱟᱹᱣ ᱟᱨ ᱵᱤᱥᱟᱥ ᱠᱟᱛᱷᱟ ᱟᱹᱰᱤ ᱱᱟᱯᱟᱭ ᱥᱟᱶ ᱥᱚᱞᱟᱨ ᱠᱮᱫᱟ᱾ ᱡᱚᱦᱟᱨ ᱫᱟᱫᱟ, ᱟᱹᱰᱤ ᱟᱹᱰᱤ ᱥᱟᱨᱦᱟᱣ᱾ ᱟᱪᱪᱷᱟ, ᱛᱟᱯᱚᱥ ᱨᱚᱧᱡᱚᱱ, ᱟᱹᱵᱤᱱ ᱞᱟᱹᱜᱤᱫ ᱯᱷᱩᱞ ᱥᱟᱯᱳᱨᱴ, ᱤᱭᱩᱡᱟᱨ ᱯᱷᱩᱞ ᱥᱟᱯᱳᱨᱴ ᱵᱟᱦᱟᱫᱩᱨ ᱫᱟᱫᱟ, ᱤᱭᱩᱡᱟᱨ ᱛᱤᱸᱜᱩᱱ ᱵᱤᱱ ᱥᱟᱨ, ᱯᱷᱩᱞ ᱥᱟᱯᱳᱨᱴ I have ᱵᱤᱱ᱾ ᱟᱪᱪᱷᱟ, ᱯᱷᱩᱞ ᱥᱟᱯᱳᱨᱴ ᱱᱚᱰᱮ ᱦᱚᱸᱠᱤᱱ ᱞᱟᱹᱭ ᱠᱮᱜᱼᱟ᱾ ᱱᱤᱭᱟᱹ ᱫᱷᱟᱣ ᱫᱚ ᱫᱟᱫᱟ MP ᱟᱨ MLA ᱛᱤᱸᱜᱩᱱ ᱵᱤᱱ, ᱚᱱᱚᱱᱛᱚ ᱥᱚᱨᱮᱱ ᱠᱤᱱ ᱞᱟᱹᱭ ᱠᱮᱜᱼᱟ᱾ ᱟᱪᱪᱷᱟ, ᱠᱟᱨᱟᱱ ᱢᱟᱨᱰᱤ, ᱟᱹᱰᱤ ᱥᱟᱹᱨᱤ ᱠᱟᱛᱷᱟ ᱵᱤᱱ ᱞᱟᱹᱭ ᱠᱮᱜᱼᱟ ᱵᱟᱦᱟᱫᱩᱨ ᱫᱟᱫᱟ, ᱱᱚᱣᱟ ᱫᱚ ᱥᱟᱹᱨᱤ ᱠᱟᱛᱷᱟ ᱠᱟᱱᱟ, ᱥᱟᱹᱨᱤ ᱠᱟᱛᱷᱟ᱾ ᱢᱩᱨᱢᱩ ᱥᱴᱟᱨ, ᱟᱹᱰᱤ ᱱᱟᱯᱟᱭ ᱥᱟᱨᱦᱟᱣ ᱫᱟᱫᱟ, ᱯᱷᱩᱞ ᱥᱟᱯᱳᱨᱴ᱾ ᱥᱟᱹᱨᱤ ᱜᱮ ᱛᱤᱸᱜᱩᱱ ᱢᱮ ᱫᱟᱫᱟ, ᱟᱞᱮ ᱞᱮ ᱮᱢᱚᱜᱼᱟ, ᱠᱟᱞᱭᱟᱱ᱾ ᱟᱪᱪᱷᱟ, ᱵᱟᱹᱵᱩ ᱵᱟᱦᱟᱫᱩᱨ ᱚᱯᱷᱤᱥᱤᱭᱟᱞ ᱫᱟᱫᱟ, ᱟᱨ BJP ᱯᱨᱚᱛᱮᱠ ᱵᱚᱨᱥᱚ 2 ᱠᱳᱴᱤ ᱪᱟᱹᱠᱨᱤ ᱮᱢ ᱠᱟᱛᱷᱟ, ᱚᱱᱟ ᱦᱚᱸ ᱠᱟᱹᱴᱤᱡ ᱮᱠᱥᱯᱳᱡᱽ ᱠᱚᱵᱤᱱ᱾ ᱟᱪᱪᱷᱟ, ᱞᱚᱠᱷᱢᱚᱱ ᱢᱟᱨᱰᱤ, ᱟᱹᱰᱤ ᱟᱹᱰᱤ ᱥᱟᱨᱦᱟᱣ᱾ ᱥᱩᱱᱤᱞ ᱥᱚᱨᱮᱱ, ᱟᱹᱰᱤ ᱥᱟᱨᱦᱟᱣ ᱫᱟᱫᱟ, ᱱᱚᱣᱟ ᱠᱟᱛᱷᱟ ᱥᱟᱹᱨᱤ ᱠᱟᱛᱷᱟᱢ ᱩᱪᱷᱟᱹᱱ ᱠᱮᱜᱼᱟ, ᱜᱩᱰ ᱱᱤᱭᱩᱡᱽ᱾ ᱟᱪᱪᱷᱟ, ᱟᱞᱮ ᱴᱚᱞᱟ ᱠᱚᱲᱟ, ᱟᱹᱰᱤ ᱱᱟᱯᱟᱭ ᱠᱟᱛᱷᱟ, ᱜᱳᱥᱴᱤ ᱛᱤᱸᱜᱩᱱ ᱵᱤᱱ᱾ ᱟᱪᱪᱷᱟ, ᱨᱩᱭᱦᱟᱹ ᱢᱟᱨᱰᱤ, ᱨᱩᱭᱦᱟᱹ ᱢᱟᱨᱰᱤ, ᱱᱚᱰᱮ ᱵᱟᱦᱟᱫᱩᱨ ᱫᱟᱫᱟ, ᱟᱹᱰᱤ ᱱᱟᱯᱟᱭ ᱥᱟᱨᱦᱟᱣ, ᱟᱞᱮᱭᱟᱜ ᱦᱮᱞᱯ ᱵᱤᱱ ᱧᱟᱢᱟ᱾ ᱠᱩᱸᱣᱟᱨ ᱴᱩᱰᱩ, ᱱᱚᱣᱟ ᱫᱚ ᱵᱟᱦᱟᱫᱩᱨ ᱫᱟ ᱟᱹᱰᱤ ᱱᱟᱯᱟᱭ ᱠᱟᱛᱷᱟ ᱵᱤᱱ ᱞᱟᱹᱭ ᱟᱠᱟᱫᱼᱟ᱾ BJD ᱠᱚ ᱵᱷᱳᱴ ᱫᱮᱞᱮ ᱮᱭᱟ ᱚᱵᱚᱥᱛᱷᱟ ᱢᱤᱠᱥ ᱥᱟᱝᱠᱨᱤᱠ᱾ ᱟᱪᱪᱷᱟ, ᱢᱟᱨᱰᱤ ᱚᱯᱷᱤᱥᱤᱭᱟᱞ, ᱟᱹᱰᱤ ᱱᱟᱯᱟᱭ, ᱛᱤᱸᱜᱩᱱ ᱵᱤᱱ ᱫᱟᱫᱟ᱾ ᱟᱪᱪᱷᱟ, ᱴᱷᱤᱠ ᱜᱮᱭᱟ᱾ ᱱᱚᱰᱮ ᱥᱩᱫᱟᱢ ᱢᱩᱨᱢᱩ, ᱱᱚᱰᱮ MP, MLA ᱠᱚᱨᱮᱱ ᱜᱤᱫᱟᱹᱨ ᱠᱚᱫᱚ ᱥᱚᱨᱠᱟᱨ ᱥᱠᱩᱞ ᱨᱮᱠᱚ ᱯᱟᱲᱦᱟᱣ ᱠᱚᱢᱟ᱾ ᱟᱪᱪᱷᱟ, ᱨᱟᱡᱮᱱᱫᱨᱚ ᱥᱚᱨᱮᱱ, ᱵᱟᱦᱟᱫᱩᱨ ᱫᱟᱫᱟ ᱛᱤᱸᱜᱩᱱ ᱵᱤᱱ, ᱯᱷᱩᱞ ᱥᱟᱯᱳᱨᱴ᱾ ᱟᱪᱪᱷᱟ, ᱟᱫᱚ ᱵᱟᱹᱧ ᱯᱟᱲᱦᱟᱣᱟ, ᱡᱟᱦᱟᱸ ᱜᱤᱧ ᱯᱟᱲᱦᱟᱣ ᱠᱮᱜᱼᱟ ᱱᱚᱜᱼᱚᱭ ᱡᱷᱚᱛᱚ ᱜᱮ ᱥᱤᱨᱤᱭᱟᱞ ᱜᱮ ᱦᱟᱸᱜ ᱤᱧ ᱯᱟᱲᱦᱟᱣᱟ, ᱦᱟᱸᱰᱮ ᱱᱟᱰᱮ ᱫᱚ ᱵᱟᱹᱧ ᱯᱟᱲᱦᱟᱜᱼᱟ᱾ ᱡᱷᱚᱛᱚ ᱜᱮ ᱯᱷᱩᱞ ᱥᱟᱯᱳᱨᱴ, ᱯᱷᱩᱞ ᱥᱟᱯᱳᱨᱴ ᱡᱷᱚᱛᱚ ᱜᱮᱠᱚ ᱞᱟᱹᱭ ᱠᱟᱜᱼᱟ᱾ ᱟᱭᱢᱟ ᱟᱭᱢᱟ ᱥᱟᱨᱦᱟᱣ ᱥᱟᱱᱟᱢ ᱠᱚᱜᱮ, ᱡᱟᱦᱟᱸ ᱛᱤᱱᱟᱹᱜ ᱜᱮ ᱚᱱᱟ ᱵᱷᱤᱰᱤᱭᱳ ᱨᱮᱯᱮ ᱠᱚᱢᱮᱱᱴ ᱠᱟᱜᱼᱟ, 387 ᱞᱳᱠ, ᱟᱭᱢᱟ ᱟᱭᱢᱟ ᱥᱟᱨᱦᱟᱣ, ᱡᱷᱚᱛᱚ ᱠᱚᱜᱮ ᱟᱹᱰᱤ ᱟᱹᱰᱤ ᱥᱟᱨᱦᱟᱣ᱾ ᱱᱤᱛᱚᱜ ᱤᱧᱤᱧ ᱞᱟᱹᱭ ᱥᱚᱫᱚᱨ ᱛᱟᱵᱚᱱᱟ, ᱚᱱᱟ ᱠᱟᱛᱷᱟ ᱵᱚᱱ ᱟᱸᱡᱚᱢ ᱧᱚᱜᱟ᱾ ᱱᱚᱣᱟ ᱫᱚ ᱦᱟᱸᱜ ᱡᱷᱚᱛᱚ ᱥᱮᱢ ᱴᱟᱭᱤᱯ ᱯᱮ ᱠᱚᱢᱮᱱᱴ ᱠᱟᱜᱼᱟ ᱟᱨ ᱠᱤᱪᱷᱩ ᱜᱟᱱ ᱥᱟᱡᱮᱥᱴ ᱦᱚᱸᱠᱚ ᱮᱢ ᱠᱟᱜᱼᱟ᱾ ᱱᱤᱱᱟᱹᱜ ᱠᱷᱚᱱ ᱜᱤᱧ ᱴᱷᱤᱠᱟᱹ ᱠᱮᱜᱼᱟ ᱚᱠᱚᱭ ᱠᱚ ᱪᱮᱫ ᱦᱟᱸᱜ, ᱡᱷᱚᱛᱚ ᱨᱚᱠᱚᱢᱟᱜ ᱮᱱᱥᱚᱨ ᱤᱧ ᱧᱟᱢ ᱠᱮᱜᱼᱟ, ᱪᱮᱫ ᱠᱚ᱾ ᱟᱪᱪᱷᱟ, ᱴᱷᱤᱠ ᱜᱮᱭᱟ ᱛᱚᱵᱮ, ᱱᱤᱛᱚᱜ ᱫᱚ ᱱᱚᱣᱟ ᱫᱚᱵᱚᱱ ᱫᱚᱦᱚ ᱞᱮᱜᱮ, ᱱᱤᱛ ᱫᱚ ᱟᱵᱚᱣᱟᱜ ᱠᱟᱛᱷᱟ ᱵᱚᱱ ᱨᱚᱯᱚᱲᱟ᱾ ᱟᱪᱪᱷᱟ, ᱯᱩᱭᱞᱩ ᱨᱮ ᱢᱤᱫ ᱜᱚᱢᱠᱮ ᱛᱟᱹᱠᱤᱱ ᱠᱤᱱ ᱞᱟᱹᱭ ᱠᱮᱜᱼᱟ ᱢᱤᱫᱴᱟᱝ ᱠᱟᱛᱷᱟ, ᱢᱟᱥᱟ ᱟᱨᱢᱤ ᱡᱩᱫᱤ ᱥᱣᱟᱫᱷᱤᱱ ᱛᱮ ᱛᱤᱸᱜᱩ, ᱟᱹᱵᱤᱱᱟᱜ ᱳᱯᱤᱱᱤᱭᱚᱱ ᱪᱮᱫ? ᱱᱚᱣᱟ ᱠᱟᱛᱷᱟ ᱠᱤᱱ ᱞᱟᱹᱭ ᱠᱮᱜᱼᱟ᱾ ᱟᱪᱪᱷᱟ, ᱢᱟᱥᱟ ᱟᱨᱢᱤ ᱨᱮᱱ ᱥᱚᱵᱷᱟᱯᱚᱛᱤ ᱡᱟᱦᱟᱸᱭ ᱢᱮᱱᱟᱜ ᱠᱤᱱᱟ ᱦᱟᱸᱜ ᱥᱩᱠᱞᱟᱞ ᱢᱟᱨᱰᱤ ᱜᱚᱢᱠᱮ ᱛᱟᱹᱠᱤᱱ, ᱟᱫᱚ ᱦᱟᱸᱜ ᱟᱨ ᱤᱧ ᱢᱟ ᱩᱱᱠᱤᱱ ᱥᱟᱞᱟᱜ ᱵᱟᱹᱧ ᱨᱚᱯᱚᱲ ᱟᱠᱟᱱᱟ, ᱡᱟᱦᱟᱸ ᱱᱤᱭᱩᱡᱽ ᱠᱚᱨᱮᱧ ᱧᱮᱞ ᱵᱟᱲᱟ ᱠᱟᱜᱼᱟ ᱟᱨ ᱠᱷᱚᱵᱚᱨ ᱠᱚ ᱯᱟᱥᱱᱟᱣ ᱟᱠᱟᱱᱟ, ᱯᱷᱳᱴᱳ ᱠᱚ ᱠᱤᱪᱷᱩ ᱯᱟᱥᱱᱟᱣ ᱟᱠᱟᱱᱟ, ᱥᱟᱹᱨᱤ ᱠᱷᱟᱹᱞᱤ ᱚᱱᱟ ᱵᱟᱹᱧ ᱵᱟᱲᱟᱭᱟ, ᱢᱮᱱᱠᱷᱟᱱ ᱡᱟᱦᱟᱸ ᱠᱚ ᱠᱚᱢᱮᱱᱴ ᱮᱜᱼᱟ ᱥᱟᱹᱨᱤ ᱢᱮᱱᱛᱮ, ᱵᱤᱡᱮᱯᱤ ᱯᱟᱨᱴᱤ ᱨᱮᱠᱤᱱ ᱢᱮᱥᱟ ᱟᱠᱟᱱᱟ, ᱪᱟᱞᱟᱣ ᱞᱮᱱᱟ ᱠᱤᱱ ᱪᱮᱛᱟ ᱵᱤᱡᱮᱯᱤ ᱯᱟᱨᱴᱤ ᱨᱮᱠᱤᱱ ᱢᱮᱥᱟ ᱟᱠᱟᱱᱟ᱾ ᱟᱫᱚ ᱦᱟᱸᱜ ᱚᱱᱟ ᱩᱱᱟᱹᱜ ᱵᱟᱹᱧ ᱵᱟᱲᱟᱭᱟ, ᱮᱱᱛᱮ ᱨᱮᱦᱚᱸ ᱢᱟᱥᱟ ᱟᱨᱢᱤ ᱫᱚ ᱢᱤᱫᱴᱟᱝ ᱥᱚᱝᱜᱚᱴᱷᱚᱱ ᱠᱟᱱᱟ, ᱚᱱᱟ ᱢᱟ ᱦᱟᱸᱜ ᱨᱟᱡᱽᱱᱤᱛᱤᱠ ᱯᱟᱨᱴᱤ ᱢᱟ ᱵᱟᱝ ᱠᱟᱱᱟ᱾ ᱦᱩᱭ ᱫᱟᱲᱮᱭᱟᱜᱼᱟ ᱚᱱᱟ ᱠᱟᱨᱚᱱ ᱤᱫᱤ ᱠᱟᱛᱮ ᱦᱚᱸ ᱵᱤᱡᱮᱯᱤ ᱯᱟᱨᱴᱤ ᱨᱮᱠᱤᱱ ᱢᱮᱥᱟ ᱫᱟᱲᱮᱭᱟᱠᱚᱜᱼᱟ, ᱪᱮᱫᱟᱜ ᱥᱮ ᱡᱩᱫᱤ ᱢᱟᱥᱟ ᱟᱨᱢᱤ ᱢᱤᱫᱴᱟᱝ ᱨᱟᱡᱽᱱᱤᱛᱤᱠ ᱯᱟᱨᱴᱤ ᱠᱚᱜᱼᱟ, ᱛᱚᱵᱮ ᱫᱚ ᱦᱩᱭ ᱫᱟᱲᱮᱭᱟᱜᱼᱟ ᱚᱱᱟ ᱯᱟᱨᱴᱤ ᱠᱷᱚᱱ ᱜᱮ ᱩᱱᱠᱤᱱ ᱠᱤᱱ ᱛᱤᱸᱜᱩ ᱠᱚᱜᱼᱟ, ᱚᱱᱟ ᱦᱚᱸ ᱥᱚᱢᱵᱷᱚᱵ ᱠᱚᱜᱼᱟ᱾ ᱱᱚᱣᱟ ᱢᱟ ᱨᱟᱡᱽᱱᱤᱛᱤᱠ ᱯᱟᱨᱴᱤ ᱢᱟ ᱵᱟᱝ ᱠᱟᱱᱟ, ᱢᱤᱫᱴᱟᱝ ᱟᱵᱚ ᱱᱚᱝᱠᱟ ᱢᱤᱫᱴᱟᱝ ᱥᱚᱝᱜᱚᱴᱷᱚᱱ ᱠᱟᱱᱟ᱾ ᱛᱚ ᱚᱱᱟ ᱠᱷᱟᱹᱛᱤᱨ ᱯᱟᱞᱮ ᱦᱟᱸᱜ ᱩᱱᱠᱤᱱ ᱢᱤᱫᱴᱟᱝ ᱨᱟᱡᱽᱱᱤᱛᱤᱠ ᱯᱟᱨᱴᱤ ᱠᱤᱱ ᱯᱟᱱᱛᱮ ᱠᱟᱜᱼᱟ᱾ ᱡᱟᱦᱟᱸ ᱛᱤᱱᱟᱹᱜ ᱜᱮ ᱦᱟᱸᱜ ᱯᱟᱨᱴᱤ ᱢᱮᱱᱟᱜᱼᱟ, ᱚᱱᱟ ᱵᱷᱤᱛᱤᱨ ᱠᱷᱚᱱ ᱵᱤᱡᱮᱯᱤ ᱠᱤᱱ ᱪᱩᱡᱽ ᱠᱟᱜᱼᱟ, ᱚᱱᱟ ᱵᱷᱤᱛᱤᱨ ᱠᱷᱚᱱ ᱵᱤᱡᱮᱯᱤ ᱨᱮ ᱩᱱᱠᱤᱱ ᱠᱤᱱ ᱢᱮᱥᱟ ᱟᱠᱟᱱᱟ᱾ ᱡᱩᱫᱤ ᱢᱤᱫᱴᱟᱝ ᱯᱟᱨᱴᱤ ᱨᱮ ᱢᱤᱫ ᱦᱚᱲ ᱵᱟᱭ ᱢᱮᱥᱟᱜᱼᱟ, ᱛᱚᱵᱮ ᱨᱟᱡᱽᱱᱤᱛᱤᱭᱟᱭ ᱪᱤᱠᱟᱹᱛᱮ? ᱢᱤᱫᱴᱟᱝ ᱯᱟᱨᱴᱤ ᱨᱮᱫᱚ ᱡᱟᱦᱟᱸ ᱞᱮᱠᱟ ᱨᱮᱜᱮ ᱢᱮᱥᱟ ᱫᱚᱨᱠᱟᱨ᱾ ᱦᱩᱭ ᱫᱟᱲᱮᱭᱟᱜᱼᱟ ᱱᱚᱝᱠᱟ ᱥᱣᱟᱫᱷᱤᱱ ᱛᱮᱦᱚᱸ ᱛᱤᱸᱜᱩ ᱜᱟᱱᱚᱜ ᱜᱮᱭᱟ᱾ ᱟᱫᱚ ᱥᱣᱟᱫᱷᱤᱱ ᱛᱮ ᱡᱟᱦᱟᱸᱭ ᱠᱚ ᱵᱷᱚᱨᱥᱟ ᱠᱚ ᱧᱟᱢᱟ, ᱩᱱᱠᱩ ᱜᱮᱠᱚ ᱛᱤᱸᱜᱩᱱᱟ᱾ ᱡᱟᱦᱟᱸᱭ ᱡᱩᱫᱤ ᱵᱷᱚᱨᱥᱟ ᱵᱟᱭ ᱧᱟᱢᱟᱭ, ᱦᱚᱲ ᱠᱚ ᱤᱢᱟᱹᱧᱟ ᱵᱟᱠᱚ ᱤᱢᱟᱹᱧᱟ ᱵᱷᱳᱴ, ᱟᱫᱚ ᱨᱟᱡᱽᱱᱤᱛᱤᱠ ᱯᱟᱨᱴᱤ ᱨᱮ ᱛᱤᱸᱜᱩᱱ ᱠᱷᱟᱱᱮ, ᱟᱫᱚ ᱩᱱᱤ ᱵᱷᱳᱴ ᱠᱚ ᱮᱢᱟᱭᱟ ᱢᱮᱱᱛᱮ ᱟᱡᱟᱜ ᱟᱥᱟ ᱛᱟᱦᱮᱱᱟ᱾ ᱟᱫᱚ ᱠᱟᱛᱷᱟ ᱫᱚ ᱱᱚᱝᱠᱟ, ᱟᱹᱰᱤᱜᱟᱱ ᱦᱚᱲ ᱵᱚᱱ ᱟᱹᱠᱷᱨᱤᱧᱚᱜᱼᱟ, ᱟᱹᱰᱤᱜᱟᱱ ᱦᱚᱲ ᱫᱚ ᱵᱟᱝ ᱵᱚᱱ ᱟᱹᱠᱷᱨᱤᱧᱚᱜᱼᱟ᱾ ᱡᱩᱫᱤ ᱟᱵᱚᱣᱟᱜ ᱯᱟᱨᱥᱚᱱᱟᱞᱤᱴᱤ ᱟᱵᱚ ᱡᱩᱫᱤ ᱦᱟᱸᱜ ᱵᱚᱱ ᱟᱹᱠᱷᱨᱤᱧᱮᱜᱼᱟ ᱨᱟᱡᱽᱱᱤᱛᱤᱠ ᱯᱟᱨᱴᱤ ᱴᱷᱮᱡ, ᱛᱚᱵᱮ ᱫᱚ ᱦᱟᱸᱜ ᱟᱵᱚᱣᱟᱜ ᱵᱷᱮᱞᱩ ᱫᱚ ᱡᱤᱨᱳ᱾ ᱟᱨ ᱡᱩᱫᱤ ᱵᱟᱵᱚᱱ ᱟᱹᱠᱷᱨᱤᱧ ᱞᱮᱱᱟ, ᱵᱟᱵᱚᱱ ᱟᱹᱠᱷᱨᱤᱧ ᱢᱮᱱᱫᱚ ᱯᱟᱨᱴᱤ ᱨᱮᱵᱚᱱ ᱡᱚᱭᱮᱱ ᱠᱟᱜᱼᱟ, ᱢᱮᱱᱠᱷᱟᱱ ᱟᱵᱚ ᱫᱚ ᱟᱵᱚ ᱥᱴᱟᱭᱤᱞ ᱛᱮᱵᱚᱱ ᱠᱟᱹᱢᱤᱭᱮᱜᱼᱟ᱾ ᱦᱩᱭ ᱫᱟᱲᱮᱭᱟᱜᱼᱟ ᱚᱱᱟ ᱫᱚ ᱯᱟᱨᱴᱤ ᱵᱤᱨᱩᱫᱷ ᱛᱮᱵᱚᱱ ᱠᱟᱹᱢᱤᱭᱮᱜᱼᱟ, ᱢᱮᱱᱠᱷᱟᱱ ᱥᱟᱶᱛᱟ ᱦᱚᱲ ᱵᱟᱠᱷᱨᱟ ᱫᱚ ᱵᱩᱜᱤ ᱜᱮ᱾ ᱚᱱᱟ ᱠᱮᱥ ᱨᱮᱫᱚ ᱫᱚᱨᱠᱟᱨ ᱯᱟᱲᱟᱜ ᱠᱷᱟᱱ ᱩᱱᱠᱩ ᱯᱟᱨᱴᱤ ᱵᱟᱞᱟ ᱟᱹᱵᱤᱱ ᱠᱚ ᱚᱰᱚᱠ ᱵᱤᱱᱟ ᱡᱟᱦᱟᱸ ᱛᱤᱥ ᱜᱮ᱾ ᱟᱨ ᱡᱩᱫᱤ ᱠᱚ ᱠᱩᱥᱤᱭᱟᱜ ᱛᱟᱹᱵᱤᱱᱟ ᱟᱹᱵᱤᱱᱟᱜ ᱠᱟᱹᱢᱤ, ᱛᱚᱵᱮ ᱢᱟ ᱦᱟᱸᱜ ᱠᱚ ᱫᱚᱦᱚ ᱵᱤᱱ ᱜᱮᱭᱟ᱾ ᱚᱱᱮ ᱚᱱᱠᱟ ᱠᱟᱛᱷᱟ, ᱵᱟᱨ ᱯᱮ ᱨᱚᱠᱚᱢ ᱠᱟᱛᱷᱟ ᱢᱮᱱᱟᱜ ᱠᱟᱜᱼᱟ᱾ ᱛᱚ ᱱᱚᱣᱟ ᱫᱚ ᱢᱟᱥᱟ ᱟᱨᱢᱤ ᱠᱟᱛᱷᱟ, ᱱᱚᱣᱟ ᱫᱚ ᱵᱟᱹᱧ ᱞᱟᱹᱭᱟ, ᱟᱫᱚ ᱵᱟᱹᱲᱛᱤ ᱫᱚ ᱩᱱᱟᱹᱜ ᱵᱟᱹᱧ ᱵᱟᱲᱟᱭᱟ᱾ ᱪᱮᱫᱟᱜ ᱥᱮ ᱟᱨ ᱡᱩᱫᱤ ᱥᱣᱟᱫᱷᱤᱱ ᱛᱮ ᱛᱤᱸᱜᱩ ᱞᱮᱠᱷᱟᱱ ᱫᱚ ᱦᱩᱭ ᱫᱟᱲᱮᱭᱟ ᱠᱚᱜᱼᱟ, ᱥᱟᱯᱳᱨᱴ ᱧᱟᱢ ᱠᱚᱜᱼᱟ, ᱵᱟᱝ ᱦᱚᱸ ᱵᱟᱝ, ᱚᱱᱟ ᱫᱚ ᱜᱮᱨᱮᱱᱴᱤ ᱵᱟᱹᱧ ᱞᱟᱹᱭ ᱫᱟᱲᱮᱭᱟᱜᱼᱟ᱾ ᱪᱮᱫᱟᱜ ᱥᱮ ᱡᱟᱦᱟᱸᱭ ᱦᱚᱲ ᱱᱤᱛᱚᱜ ᱮ ᱞᱟᱹᱭᱟ ᱤᱧᱤᱧ ᱮᱢᱟᱢᱟ ᱵᱷᱳᱴ, ᱛᱟᱭᱚᱢ ᱵᱤᱫᱟᱹᱞ ᱩᱱᱤ ᱦᱚᱸ ᱵᱟᱭ ᱮᱢᱚᱜᱼᱟ, ᱴᱟᱠᱟ ᱯᱩᱭᱥᱟᱹ ᱛᱮᱠᱚ ᱟᱹᱠᱷᱨᱤᱧᱚᱜ ᱠᱟᱱᱟ ᱱᱮᱛᱟᱨᱟᱜ ᱡᱩᱜᱽ ᱨᱮ᱾ ᱛᱚ ᱴᱷᱤᱠ ᱜᱮᱭᱟ, ᱚᱱᱟ ᱫᱚᱵᱚᱱ ᱵᱟᱫ ᱠᱟᱜ ᱜᱮ᱾ ᱤᱧᱟᱹᱜ ᱠᱟᱛᱷᱟ ᱱᱤᱛ ᱫᱚᱵᱚᱱ ᱨᱚᱯᱚᱲᱟ᱾ ᱤᱧᱟᱹᱜ ᱠᱟᱛᱷᱟ ᱫᱚ ᱱᱚᱣᱟ ᱠᱟᱱᱟ, ᱤᱧ ᱡᱚᱠᱷᱚᱱ ᱱᱚᱣᱟ ᱫᱚ ᱢᱤᱫᱴᱟᱝ ᱥᱟᱡᱮᱥᱴ ᱮᱢ ᱵᱟᱠᱷᱨᱟ ᱜᱮ ᱦᱟᱸᱜ, ᱢᱤᱫᱴᱟᱝ ᱵᱟᱰᱟᱭ ᱡᱚᱝ ᱞᱮᱠᱟ ᱛᱮᱜᱮ ᱱᱚᱣᱟ ᱵᱷᱤᱰᱤᱭᱳ ᱫᱚ ᱦᱟᱸᱜ ᱤᱧ ᱟᱲᱟᱜ ᱞᱮᱜᱼᱟ, ᱡᱟᱦᱟᱸ ᱵᱷᱤᱰᱤᱭᱳ ᱦᱟᱸᱜ ᱮᱢᱯᱤ ᱮᱢᱮᱞᱮ ᱵᱟᱠᱷᱨᱟ ᱢᱟᱭᱟᱢ ᱞᱚᱞᱚᱜ ᱠᱟᱱᱟ, ᱟᱯᱮ ᱠᱚᱣᱟᱜ ᱚᱯᱤᱱᱤᱭᱚᱱ ᱵᱟᱲᱟᱭ ᱵᱟᱠᱷᱨᱟ ᱜᱮ᱾ ᱢᱮᱱᱠᱷᱟᱱ ᱧᱮᱞ ᱠᱮᱜ ᱟᱹᱧ ᱟᱭᱢᱟ ᱜᱟᱱ ᱦᱚᱲ ᱥᱟᱯᱳᱨᱴ ᱛᱮᱜᱮ ᱦᱟᱸᱜ ᱯᱮ ᱞᱟᱹᱭ ᱠᱟᱜᱼᱟ, ᱟᱹᱰᱤ ᱱᱟᱯᱟᱭ ᱜᱮ, ᱛᱤᱸᱜᱩᱱ ᱛᱟᱵᱚᱱ ᱵᱤᱱ᱾ ᱟᱨ ᱢᱤᱫᱴᱟᱝ ᱜᱚᱢᱠᱮ ᱠᱤᱱ ᱞᱟᱹᱭ ᱠᱮᱜᱼᱟ, ᱯᱩᱭᱞᱩ ᱠᱷᱚᱡ ᱛᱤᱸᱜᱩ ᱠᱷᱟᱱ ᱫᱚ ᱟᱹᱰᱤ ᱱᱟᱯᱟᱭ᱾ ᱯᱩᱭᱞᱩ ᱠᱷᱚᱱ ᱫᱚ, ᱯᱩᱭᱞᱩ ᱫᱚ ᱦᱟᱸᱜ, ᱯᱩᱭᱞᱩ ᱡᱩᱫᱤᱧ ᱞᱟᱹᱭᱟ ᱨᱟᱡᱽᱱᱤᱛᱤ ᱨᱮᱱᱟᱜ ᱯᱩᱭᱞᱩ ᱫᱚ ᱣᱟᱨᱰ ᱢᱮᱢᱵᱚᱨ ᱵᱚᱱ ᱢᱮᱛᱟᱜ ᱠᱟᱱᱟ᱾ ᱯᱩᱭᱞᱩ ᱨᱟᱡᱽᱱᱤᱛᱤ ᱫᱚ ᱦᱟᱸᱜ ᱣᱟᱨᱰ ᱢᱮᱢᱵᱚᱨ ᱴᱷᱮᱱ ᱠᱷᱚᱱ, ᱣᱟᱨᱰ ᱢᱮᱢᱵᱚᱨ, ᱛᱟᱯᱚᱨᱮ ᱦᱟᱸᱜ ᱥᱚᱨᱯᱚᱧᱪ, ᱛᱟᱯᱚᱨᱮ ᱯᱤᱮᱥ ᱢᱮᱢᱵᱚᱨ, ᱱᱩᱠᱩ ᱠᱚ ᱢᱮᱱᱟᱜ ᱠᱟᱜ ᱠᱚᱣᱟ, ᱟᱨ ᱡᱤᱞᱟ ᱯᱚᱨᱤᱥᱚᱫᱽ, ᱛᱟᱯᱚᱨᱮ ᱦᱟᱸᱜ ᱮᱢᱮᱞᱮ, ᱛᱟᱯᱚᱨᱮ ᱮᱢᱯᱤ, ᱱᱚᱜᱼᱚᱭ ᱱᱚᱝᱠᱟ ᱦᱟᱸᱜ ᱯᱩᱭᱞᱩ᱾ ᱤᱧ ᱡᱩᱫᱤ ᱯᱩᱭᱞᱩ ᱠᱷᱚᱱᱤᱧ ᱥᱴᱟᱨᱴ ᱮᱜᱼᱟ, ᱛᱚᱵᱮ ᱫᱚ ᱤᱧ ᱦᱟᱸᱜ ᱦᱟᱱᱟ ᱢᱩᱪᱟᱹᱫ ᱚᱠᱟᱨᱮ ᱮᱢᱯᱤ ᱮᱢᱮᱞᱮ ᱠᱚ ᱛᱤᱸᱜᱩ ᱛᱮᱫᱚ ᱦᱟᱸᱜ ᱤᱧ ᱫᱚ ᱦᱩᱭ ᱫᱟᱲᱮᱭᱟᱜ ᱤᱧ ᱦᱟᱲᱟᱢ ᱪᱟᱵᱟᱜᱼᱟ᱾ ᱛᱚ ᱚᱱᱟ ᱦᱚᱸ ᱦᱩᱭ ᱫᱟᱲᱮᱭᱟᱜᱼᱟ ᱥᱚᱢᱵᱷᱚᱵ᱾ ᱛᱚ ᱚᱱᱮ ᱚᱱᱟ ᱠᱚ ᱵᱷᱟᱹᱵᱤ ᱠᱟᱛᱮ, ᱚᱱᱟ ᱠᱷᱟᱹᱛᱤᱨ ᱫᱚ ᱚᱱᱟ ᱠᱚ ᱠᱟᱛᱷᱟ ᱫᱚ ᱦᱟᱸᱜ ᱤᱧ ᱥᱠᱤᱯ ᱠᱮᱜᱼᱟ᱾ ᱚᱱᱟ ᱠᱷᱟᱹᱛᱤᱨ ᱮᱢᱯᱤ ᱮᱢᱮᱞᱮ ᱠᱟᱛᱷᱟ ᱰᱟᱭᱨᱮᱠᱴ ᱤᱧ ᱠᱩᱞᱤ ᱠᱮᱫ ᱯᱮᱭᱟ, ᱮᱢᱯᱤ ᱮᱢᱮᱞᱮ ᱞᱮᱠᱷᱟᱱ ᱫᱚ ᱜᱟᱱᱚᱜᱼᱟ ᱥᱮ ᱵᱟᱝᱟ? ᱪᱮᱫᱟᱜ ᱥᱮ ᱡᱟᱦᱟᱸ ᱛᱤᱱᱟᱹᱜ ᱠᱚ ᱪᱤᱯ ᱢᱤᱱᱤᱥᱴᱟᱨᱚᱜ ᱠᱟᱱᱟ, ᱮᱢᱮᱞᱮ ᱫᱟᱨᱟᱭ ᱛᱮᱠᱚ ᱪᱤᱯ ᱢᱤᱱᱤᱥᱴᱟᱨᱚᱜ ᱠᱟᱱᱟ, ᱢᱟᱱᱮ ᱮᱢᱮᱞᱮ ᱩᱱᱠᱩ ᱠᱚ ᱟᱠᱚ ᱠᱚ ᱥᱤᱞᱮᱠᱥᱚᱱᱮᱫ ᱠᱚᱣᱟ, ᱢᱤᱫ ᱦᱚᱲ ᱠᱚ ᱪᱤᱯ ᱢᱤᱱᱤᱥᱴᱟᱨ ᱠᱟᱱᱟ᱾ ᱮᱢᱯᱤ ᱡᱟᱦᱟᱸ ᱛᱤᱱᱟᱹᱜ ᱠᱚ ᱛᱤᱸᱜᱩᱱ ᱠᱟᱱᱟ, ᱩᱱᱠᱩ ᱠᱚ ᱡᱤᱛᱠᱟᱹᱨᱚᱜ ᱠᱟᱱᱟ᱾ ᱡᱩᱫᱤ ᱢᱤᱫᱴᱟᱝ ᱱᱤᱨᱫᱤᱥᱴᱚ ᱯᱟᱨᱴᱤ ᱨᱮᱱ ᱠᱚ ᱩᱱᱠᱩ ᱵᱟᱹᱲᱛᱤ ᱠᱚ ᱦᱩᱭᱩᱜ ᱠᱟᱱᱟ, ᱛᱚᱵᱮ ᱫᱚ ᱩᱱᱠᱩ ᱢᱤᱫᱴᱟᱝ ᱯᱨᱟᱭᱤᱢ ᱢᱤᱱᱤᱥᱴᱟᱨ ᱠᱚ ᱵᱟᱪᱷᱟᱭ ᱠᱟᱱᱟ ᱟᱠᱚ ᱵᱷᱤᱛᱤᱨ ᱠᱷᱚᱡ᱾ ᱛᱚ ᱱᱚᱜᱼᱚ ᱱᱚᱝᱠᱟ ᱠᱟᱛᱷᱟ᱾ ᱚᱱᱟ ᱠᱷᱟᱹᱛᱤᱨ ᱰᱟᱭᱨᱮᱠᱴ ᱤᱧ ᱫᱚ ᱦᱟᱱᱟ ᱪᱮᱛᱟᱱ ᱥᱮᱫᱟᱜ ᱤᱧ ᱧᱮᱞ ᱠᱮᱜᱼᱟ᱾ ᱱᱟᱛᱮ ᱠᱷᱚᱡ ᱛᱤᱸᱜᱩ ᱛᱤᱸᱜᱩ ᱛᱮ ᱪᱟᱞᱟᱜ ᱛᱮᱢᱟ ᱟᱹᱰᱤ ᱵᱷᱮᱞᱩᱞᱮᱥᱚᱜ ᱠᱟᱱᱟ᱾ ᱵᱷᱮᱞᱩᱞᱮᱥ ᱫᱚ ᱱᱚᱣᱟ ᱵᱟᱝᱟ, ᱯᱨᱚᱛᱮᱠ ᱯᱷᱤᱞᱰ ᱨᱮᱜᱮ ᱤᱭᱟᱹ ᱫᱚ ᱞᱟᱹᱠᱛᱤ ᱫᱚ ᱢᱮᱱᱟᱜ ᱠᱟᱜ ᱜᱮᱭᱟ ᱟᱨ ᱱᱚᱞᱮᱡᱽ ᱫᱚ ᱧᱟᱢᱚᱜ ᱜᱮᱭᱟ᱾ ᱢᱮᱱᱠᱷᱟᱱ ᱚᱱᱟ ᱱᱚᱞᱮᱡᱽ ᱫᱚ ᱟᱵᱚ ᱵᱟᱵᱚᱱ ᱫᱚᱨᱠᱟᱨᱟᱜᱼᱟ᱾ ᱠᱟᱨᱚᱱ ᱫᱚ ᱦᱩᱭᱩᱜ ᱠᱟᱱᱟ, ᱧᱮᱞᱟᱵᱚᱱ, ᱣᱟᱨᱰ ᱢᱮᱢᱵᱚᱨ ᱫᱚ ᱟᱹᱛᱩ ᱠᱚᱨᱮᱱ ᱡᱟᱦᱟᱸᱭ ᱠᱚᱜᱮ ᱠᱚ ᱛᱤᱸᱜᱩᱱ ᱠᱟᱱᱟ, ᱠᱟᱹᱢᱤ ᱢᱟ ᱵᱷᱟᱹᱜᱤ ᱵᱟᱠᱚ ᱠᱟᱹᱢᱤᱭᱮᱜᱼᱟ, ᱡᱟᱦᱟᱸᱭ ᱠᱚᱜᱮ ᱠᱚ ᱛᱤᱸᱜᱩᱱ ᱠᱟᱱᱟ᱾ ᱥᱚᱨᱯᱚᱧᱪ ᱦᱚᱸ ᱚᱱᱠᱟ ᱜᱮ, ᱡᱟᱦᱟᱸᱭ ᱠᱚᱜᱮ ᱠᱚ ᱛᱤᱸᱜᱩᱱ ᱠᱟᱱᱟ ᱟᱞᱮ ᱥᱮᱫ ᱨᱮᱢᱟ, ᱪᱮᱫ ᱦᱚᱸ ᱚᱸᱰᱮ ᱪᱮᱫ ᱦᱚᱸ ᱛᱚᱯᱷᱟᱛ ᱵᱟᱝᱟ᱾ ᱟᱨ ᱩᱱᱠᱩ ᱯᱩᱨᱟᱹ ᱛᱷᱤᱨ ᱛᱷᱟᱨ ᱨᱮᱜᱮ ᱠᱚ ᱛᱟᱦᱮᱸ ᱠᱚᱜ ᱠᱟᱱᱟ᱾ ᱚᱱᱟ ᱠᱷᱟᱹᱛᱤᱨ ᱩᱱᱠᱩ ᱥᱟᱞᱟᱜ ᱥᱚᱨᱯᱚᱧᱪ ᱠᱟᱛᱮᱫ ᱚᱠᱚᱭ ᱥᱟᱞᱟᱜ ᱮᱢ ᱠᱷᱟᱹᱯᱟᱹᱨᱤᱜᱼᱟ, ᱚᱠᱚᱭᱮᱢ ᱢᱮᱛᱟᱭᱟ? ᱪᱮᱫ ᱦᱚᱸ ᱵᱷᱮᱞᱩ ᱜᱮ ᱵᱟᱝ ᱛᱟᱦᱮᱱᱟ᱾ ᱚᱱᱟ ᱠᱷᱟᱹᱛᱤᱨ ᱰᱟᱭᱨᱮᱠᱴ ᱛᱤᱸᱜᱩᱱ ᱢᱮ ᱮᱢᱯᱤ ᱮᱢᱮᱞᱮ, ᱟᱨ ᱚᱸᱰᱮ ᱡᱚᱵᱟᱵ ᱢᱮ, ᱚᱸᱰᱮ ᱛᱟᱯᱟᱢ ᱢᱮ ᱩᱱᱠᱩ ᱮᱢᱯᱤ ᱮᱢᱮᱞᱮ ᱥᱟᱞᱟᱜ᱾ ᱚᱱᱟ ᱨᱮᱫᱚ ᱢᱤᱫᱴᱟᱝ ᱵᱷᱮᱞᱩ ᱛᱟᱦᱮᱱᱟ᱾ ᱵᱤᱨᱳᱫᱷᱤ ᱯᱟᱨᱴᱤ ᱥᱟᱞᱟᱜ ᱟᱢ ᱛᱟᱯᱟᱢ ᱢᱮ, ᱛᱟᱯᱟᱢ ᱢᱮᱱᱫᱚ ᱨᱚᱲ ᱛᱮ ᱛᱟᱯᱟᱢ, ᱩᱱᱤ ᱟᱴᱟᱠᱮ ᱢᱮ, ᱟᱡ ᱠᱟᱣᱩᱱᱴᱟᱨ ᱟᱴᱟᱠᱮ ᱢᱮ, ᱟᱡ ᱚᱠᱟᱭ ᱠᱟᱹᱢᱤᱭᱮᱫᱼᱟ ᱡᱩᱫᱤ ᱵᱟᱢ ᱠᱩᱥᱤᱭᱟᱜ ᱠᱟᱱᱟ ᱚᱱᱟ ᱪᱮᱛᱟᱱ ᱨᱮ ᱨᱚᱲ ᱢᱮ, ᱚᱱᱟ ᱨᱮᱫᱚ ᱵᱷᱮᱞᱩ ᱛᱟᱦᱮᱱᱟ᱾ ᱟᱨ ᱱᱚᱜᱼᱚᱭ ᱱᱚᱣᱟ ᱠᱚᱨᱮ ᱫᱚ ᱪᱮᱫ ᱦᱚᱸ ᱵᱷᱮᱞᱩ ᱵᱟᱹᱱᱩᱜᱼᱟ᱾ ᱱᱩᱠᱩ ᱠᱚᱫᱚ ᱯᱩᱨᱟᱹ ᱥᱟᱭᱞᱮᱱᱴ ᱵᱟᱞᱟ, ᱛᱷᱤᱨ ᱛᱷᱟᱨ ᱠᱚᱜᱼᱟ ᱠᱚ᱾ ᱥᱚᱨᱯᱚᱧᱪ ᱠᱚᱫᱚ ᱚᱠᱚᱭ ᱦᱚᱸ ᱪᱮᱫ ᱦᱚᱸ ᱵᱟᱭ ᱞᱟᱹᱭᱟ᱾ ᱚᱱᱟ ᱠᱷᱟᱹᱛᱤᱨ ᱥᱚᱨᱯᱚᱧᱪᱟᱜ ᱫᱚ ᱞᱟᱹᱭ ᱞᱮᱠᱷᱟᱱ ᱫᱚ ᱱᱤᱛᱟᱜ ᱡᱩᱜᱽ ᱨᱮᱫᱚ ᱵᱷᱮᱞᱩ ᱜᱮ ᱵᱟᱹᱱᱩᱜ ᱠᱟᱜᱼᱟ᱾ ᱮᱢᱯᱤ ᱮᱢᱮᱞᱮ ᱟᱜ ᱫᱚ ᱠᱤᱪᱷᱩ ᱜᱟᱱ ᱵᱷᱮᱞᱩ ᱢᱮᱱᱟᱜ ᱠᱟᱜᱼᱟ᱾ ᱚᱱᱟ ᱠᱷᱟᱹᱛᱤᱨ ᱟᱫᱚ ᱤᱧᱟᱹᱜ ᱦᱩᱫᱤᱥ ᱫᱚ ᱱᱚᱣᱟ ᱠᱟᱱᱟ, ᱡᱩᱫᱤᱧ ᱛᱤᱸᱜᱩᱱ ᱠᱟᱱᱟ, ᱯᱩᱭᱞᱩ ᱡᱩᱫᱤᱧ ᱪᱟᱞᱟᱜ ᱠᱟᱱᱟ ᱨᱟᱡᱽᱱᱤᱛᱤ, ᱚᱠᱚᱭ ᱴᱷᱤᱠᱟᱹᱭᱤᱧᱟᱭ? ᱚᱠᱚᱭ ᱦᱚᱸ ᱵᱟᱠᱚ ᱴᱷᱤᱠᱟᱹ ᱠᱟᱫᱤᱧᱟ᱾ ᱯᱟᱨᱴᱤ ᱨᱮᱠᱚ ᱢᱮᱥᱟᱭᱤᱧᱟ, ᱤᱧᱤᱧ ᱞᱟᱹᱭᱟ ᱤᱧ ᱵᱤᱡᱮᱯᱤ ᱨᱤᱧ ᱢᱮᱥᱟᱜᱼᱟ, ᱠᱟᱛᱷᱟ ᱨᱤᱧ ᱞᱟᱹᱭᱮᱜᱼᱟ᱾ ᱵᱤᱡᱮᱯᱤ ᱯᱟᱨᱴᱤ ᱠᱚ ᱢᱮᱥᱟᱧᱟ, ᱟᱢ ᱫᱚ ᱪᱤᱞᱤ ᱠᱟᱱᱟᱢ? ᱚᱠᱚᱭ ᱠᱟᱱᱟᱢ? ᱤᱧ ᱡᱩᱫᱤᱧ ᱞᱟᱹᱭᱟ ᱠᱚᱝᱜᱨᱮᱥ ᱯᱟᱨᱴᱤ ᱨᱤᱧ ᱢᱮᱥᱟᱜᱼᱟ, ᱠᱚᱝᱜᱨᱮᱥ ᱵᱟᱞᱟ ᱠᱚ ᱞᱟᱹᱭᱟ, ᱟᱢ ᱫᱚ ᱚᱠᱚᱭ ᱠᱟᱱᱟᱢ? ᱪᱮᱫ ᱮᱢ ᱠᱟᱹᱢᱤ ᱠᱟᱜᱼᱟ ᱠᱚᱝᱜᱨᱮᱥ ᱯᱟᱨᱴᱤ ᱵᱟᱠᱷᱨᱟ? ᱵᱟᱹᱧ ᱠᱟᱹᱢᱤ ᱠᱟᱜᱼᱟ ᱪᱮᱫ ᱦᱚᱸ᱾ ᱛᱚᱵᱮ ᱫᱚ ᱪᱮᱫᱟᱜ ᱮᱢ ᱛᱤᱸᱜᱩᱱᱟ? ᱟᱞᱮ ᱵᱟᱞᱮ ᱛᱤᱸᱜᱩ ᱢᱮᱭᱟ, ᱵᱟᱞᱮ ᱢᱮᱥᱟ ᱢᱮᱭᱟ᱾ ᱟᱪᱪᱷᱟ, ᱚᱱᱠᱟ ᱜᱮ ᱡᱟᱦᱟᱸᱭ ᱯᱟᱨᱴᱤ ᱠᱟᱛᱷᱟ ᱜᱮ, ᱡᱩᱫᱤ ᱡᱮᱮᱢᱮᱢ ᱨᱤᱧ ᱪᱟᱞᱟᱜᱼᱟ, ᱩᱱᱠᱩ ᱠᱚ ᱞᱟᱹᱭᱟ, ᱭᱟ, ᱟᱢ ᱢᱟ ᱱᱤᱛᱮᱢ ᱦᱮᱡ ᱮᱱᱟ, ᱟᱢᱮᱢ ᱞᱟᱹᱭᱮᱜᱼᱟ ᱤᱧ ᱮᱢᱮᱞᱮ ᱴᱤᱠᱚᱴ ᱤᱢᱟᱹᱧ ᱯᱮ, ᱮᱢᱯᱤ ᱴᱤᱠᱚᱴ ᱤᱢᱟᱹᱧ ᱯᱮ, ᱪᱤᱠᱟᱹ ᱜᱟᱱᱚᱜᱼᱟ? ᱟᱞᱮ ᱯᱟᱨᱟ ᱟᱹᱰᱤ ᱫᱤᱱ ᱠᱷᱚᱱ ᱱᱚᱜᱼᱚᱭ 5 ᱥᱮᱨᱢᱟ ᱦᱩᱭᱱᱟ ᱞᱮ ᱟᱹᱪᱩᱨᱚᱜ ᱠᱟᱱᱟ, ᱟᱞᱮ ᱢᱟᱲᱟᱝ ᱞᱮ ᱛᱤᱸᱜᱩ ᱞᱮᱱ ᱜᱮ᱾ ᱛᱚ ᱱᱚᱰᱮ ᱫᱚ ᱵᱟᱠᱚ ᱵᱩᱡᱷᱟᱹᱣᱮᱜᱼᱟ ᱚᱠᱚᱭᱟᱜ ᱠᱟᱛᱷᱟ ᱨᱮ ᱫᱚᱢ ᱢᱮᱱᱟᱜ ᱟᱠᱟᱫ, ᱚᱠᱚᱭ ᱥᱟᱹᱨᱤ ᱜᱮ ᱠᱟᱹᱢᱤᱭᱟᱭ, ᱚᱠᱚᱭ ᱟᱵᱚ ᱥᱟᱶᱛᱟ ᱵᱟᱠᱷᱨᱟ ᱥᱟᱹᱨᱤ ᱜᱮ ᱠᱟᱹᱢᱤᱭᱟᱭ, ᱚᱠᱚᱭ ᱦᱚᱲ ᱟᱣᱟᱡᱽ ᱮ ᱨᱟᱠᱟᱵ ᱫᱟᱲᱮᱭᱟᱜᱼᱟᱭ ᱵᱤᱫᱷᱟᱱ ᱥᱚᱵᱷᱟ ᱨᱮ ᱟᱨ ᱵᱟᱝ ᱦᱟᱸᱰᱮ ᱯᱟᱨᱞᱤᱭᱟᱢᱮᱱᱴ ᱨᱮ, ᱚᱠᱚᱭ ᱟᱣᱟᱡᱽ ᱮ ᱨᱟᱠᱟᱵ ᱫᱟᱲᱮᱭᱟᱜᱼᱟᱭ, ᱚᱱᱠᱟᱱ ᱦᱚᱲ ᱛᱤᱸᱜᱩ ᱫᱚᱨᱠᱟᱨ᱾ ᱟᱣᱟᱡᱽ ᱡᱩᱫᱤ ᱵᱟᱢ ᱨᱟᱠᱟᱵᱟ, ᱛᱤᱸᱜᱩ ᱠᱟᱛᱮ ᱪᱮᱫ ᱞᱟᱵᱷ? ᱛᱤᱸᱜᱩ ᱠᱟᱛᱮ ᱪᱮᱫ ᱞᱟᱵᱷ? ᱛᱤᱸᱜᱩ ᱠᱟᱛᱮ ᱪᱮᱫ ᱦᱚᱸ ᱞᱟᱵᱷ ᱵᱟᱹᱱᱩᱜᱼᱟ᱾ ᱱᱤᱡᱚᱨ ᱱᱤᱡᱚᱨ ᱥᱳᱥᱟᱞ ᱢᱤᱰᱤᱭᱟ ᱮᱠᱟᱣᱩᱱᱴ ᱢᱤᱫᱴᱟᱝ ᱵᱟᱹᱱᱩᱜ ᱛᱟᱠᱚᱣᱟ᱾ ᱡᱟᱦᱟᱸ ᱛᱤᱱᱟᱹᱜ ᱜᱮ ᱮᱢᱯᱤ ᱮᱢᱮᱞᱮ ᱠᱟᱱᱟ ᱠᱚ, ᱱᱤᱛᱟᱜ ᱡᱩᱜᱽ ᱨᱮ ᱥᱳᱥᱟᱞ ᱢᱤᱰᱤᱭᱟ ᱮᱠᱟᱣᱩᱱᱴ ᱢᱮᱱᱟᱜ ᱟᱠᱟᱫ ᱛᱟᱠᱚᱣᱟ? ᱨᱟᱦᱩᱞ ᱜᱟᱱᱫᱷᱤᱭᱟᱜ ᱧᱮᱞ ᱯᱮ, ᱥᱳᱥᱟᱞ ᱢᱤᱰᱤᱭᱟ ᱮᱠᱟᱣᱩᱱᱴ ᱢᱮᱱᱟᱜᱼᱟ, ᱡᱟᱦᱟᱱᱟᱜ ᱮ ᱨᱚᱲᱮᱫᱼᱟ ᱥᱳᱥᱟᱞ ᱢᱤᱰᱤᱭᱟ ᱨᱮ ᱟᱲᱟᱜᱮᱫᱼᱟ, ᱦᱚᱲ ᱠᱚ ᱟᱸᱡᱚᱢ ᱫᱟᱲᱮᱭᱟᱜ ᱠᱟᱱᱟ᱾ ᱠᱚᱝᱜᱨᱮᱥ ᱨᱤᱱᱤᱡ ᱟᱨ ᱢᱤᱫ ᱞᱤᱰᱟᱨ, ᱩᱱᱤ ᱡᱚ ᱠᱟᱱᱦᱟᱭᱟ ᱠᱩᱢᱟᱨ, ᱩᱱᱤᱭᱟᱜ ᱦᱚᱸ ᱥᱳᱥᱟᱞ ᱢᱤᱰᱤᱭᱟ ᱮᱠᱟᱣᱩᱱᱴ ᱢᱮᱱᱟᱜᱼᱟ, ᱩᱱᱤ ᱦᱚᱸᱭ ᱟᱲᱟᱜᱮᱫᱼᱟ, ᱡᱚᱛᱚ ᱦᱚᱲ ᱠᱚ ᱴᱷᱤᱠᱟᱹ ᱫᱟᱲᱮᱭᱟᱜᱼᱟ᱾ ᱯᱨᱚᱫᱷᱟᱱ ᱢᱚᱱᱛᱨᱤ ᱱᱚᱨᱮᱱᱫᱨᱚ ᱢᱳᱫᱤ, ᱩᱱᱤᱭᱟᱜ ᱥᱳᱥᱟᱞ ᱢᱤᱰᱤᱭᱟ ᱮᱠᱟᱣᱩᱱᱴ ᱢᱮᱱᱟᱜᱼᱟ, ᱩᱱᱤ ᱡᱟᱦᱟᱱᱟᱜ ᱮ ᱨᱚᱲᱮᱫᱼᱟ ᱚᱱᱟ ᱮᱠᱟᱣᱩᱱᱴ ᱨᱮ ᱪᱟᱞᱟᱜ ᱠᱟᱱᱟ᱾ ᱛᱚ ᱚᱱᱮ ᱚᱱᱠᱟ ᱡᱷᱚᱛᱚ ᱢᱟᱱᱮ ᱢᱟᱨᱟᱝ ᱢᱟᱨᱟᱝ ᱠᱚᱣᱟᱜ ᱫᱚ ᱥᱳᱥᱟᱞ ᱢᱤᱰᱤᱭᱟ ᱮᱠᱟᱣᱩᱱᱴ ᱢᱮᱱᱟᱜᱼᱟ᱾ ᱟᱵᱚ ᱡᱮ ᱪᱤᱯ ᱢᱤᱱᱤᱥᱴᱟᱨ ᱱᱚᱵᱤᱱ ᱯᱚᱴᱱᱟᱭᱮᱠ, ᱥᱳᱥᱟᱞ ᱢᱤᱰᱤᱭᱟ ᱮᱠᱟᱣᱩᱱᱴ ᱵᱟᱹᱱᱩᱜ ᱛᱟᱭᱟ᱾ ᱟᱵᱚ ᱩᱲᱤᱥᱥᱟ ᱨᱤᱱᱤᱡ ᱪᱮᱫ ᱮ ᱨᱚᱲᱮᱫᱼᱟ ᱪᱮᱫ ᱵᱟᱝ ᱥᱳᱥᱟᱞ ᱢᱤᱰᱤᱭᱟ ᱮᱠᱟᱣᱩᱱᱴ ᱨᱮ ᱚᱱᱠᱟ ᱵᱟᱝ ᱚᱰᱚᱠᱚᱜ ᱠᱟᱱ ᱛᱟᱭᱟ᱾ ᱛᱚ ᱚᱱᱟ ᱠᱷᱟᱹᱛᱤᱨ ᱥᱳᱥᱟᱞ ᱢᱤᱰᱤᱭᱟ ᱯᱟᱨᱥᱚᱱᱟᱞ, ᱤᱧ ᱫᱚ ᱚᱱᱮ ᱡᱮ ᱮᱴᱟᱜ ᱦᱚᱲᱟᱜ ᱫᱚ ᱵᱟᱝᱟ, ᱯᱟᱨᱥᱚᱱᱟᱞᱟᱜ ᱦᱚᱸ ᱛᱟᱦᱮᱸ ᱫᱚᱨᱠᱟᱨ ᱠᱟᱱᱟ᱾ ᱚᱱᱟ ᱠᱷᱟᱹᱛᱤᱨ ᱚᱲᱟᱜ ᱵᱷᱤᱛᱤᱨ ᱨᱮ ᱛᱟᱦᱮᱸ ᱛᱩᱞᱩᱡ ᱦᱚᱸ ᱡᱟᱦᱟᱱᱟᱜ ᱢᱮᱥᱮᱡᱽ ᱠᱚᱵᱤᱱ ᱮᱢ ᱫᱟᱲᱮᱭᱟᱜᱼᱟ᱾ ᱚᱱᱠᱟ ᱠᱟᱛᱷᱟ, ᱚᱠᱚᱭᱟᱜ ᱦᱚᱸ ᱥᱳᱥᱟᱞ ᱢᱤᱰᱤᱭᱟ ᱮᱠᱟᱣᱩᱱᱴ ᱚᱱᱠᱟ ᱵᱟᱹᱱᱩᱜᱼᱟ᱾ ᱟᱨ ᱥᱳᱥᱟᱞ ᱢᱤᱰᱤᱭᱟ ᱨᱮ ᱮᱠᱴᱤᱵᱷ ᱛᱟᱦᱮᱸ ᱫᱚᱨᱠᱟᱨ᱾ ᱪᱮᱫ ᱦᱩᱭᱱᱟ, ᱚᱠᱟ ᱵᱟᱠᱷᱨᱟ ᱠᱟᱹᱢᱤ ᱥᱮᱴᱮᱨ ᱟᱠᱟᱱᱟ, ᱚᱱᱟ ᱥᱳᱥᱟᱞ ᱢᱤᱰᱤᱭᱟ ᱛᱮ ᱮᱱᱟᱣᱩᱱᱥ ᱵᱤᱱ, ᱱᱚᱰᱮ ᱵᱟᱠᱷᱨᱟ ᱠᱟᱹᱢᱤ ᱥᱮᱴᱮᱨ ᱟᱠᱟᱱᱟ, ᱱᱤᱱᱟᱹᱜ ᱫᱤᱱ ᱵᱷᱤᱛᱤᱨ ᱨᱮ ᱤᱧ ᱦᱚᱸᱧ ᱠᱟᱹᱢᱤᱭᱮᱫᱼᱟ, ᱟᱯᱮ ᱟᱨᱟᱢ ᱥᱮ ᱛᱟᱦᱮᱱ ᱛᱟᱵᱚᱱ ᱯᱮ, ᱟᱯᱮ ᱵᱟᱠᱷᱨᱟ ᱠᱟᱹᱢᱤ ᱦᱮᱡ ᱟᱠᱟᱱᱟ, ᱟᱯᱮ ᱵᱟᱠᱷᱨᱟ ᱤᱧᱤᱧ ᱠᱟᱹᱢᱤ ᱞᱟᱹᱜᱤᱫᱼᱟ᱾ ᱚᱱᱟ ᱠᱟᱛᱷᱟ ᱵᱟᱝ ᱠᱚ ᱞᱟᱹᱭᱟ, ᱥᱳᱥᱟᱞ ᱢᱤᱰᱤᱭᱟ ᱮᱠᱟᱣᱩᱱᱴ ᱜᱮ ᱵᱟᱹᱱᱩᱜᱼᱟ᱾ ᱛᱚ ᱚᱠᱟ ᱨᱮᱱᱟᱜ ᱠᱟᱹᱢᱤ ᱦᱤᱡᱩᱜ ᱠᱟᱱᱟ, ᱚᱠᱟᱨᱮ ᱪᱟᱞᱟᱜ ᱠᱟᱱᱟ, ᱪᱮᱫ ᱦᱟᱸᱰᱮ ᱯᱟᱨᱞᱤᱭᱟᱢᱮᱱᱴ ᱨᱮ ᱪᱮᱫ ᱰᱤᱥᱠᱟᱥᱚᱱ ᱦᱩᱭᱱᱟ, ᱟᱵᱚ ᱢᱟ ᱪᱮᱫ ᱦᱚᱸ ᱵᱟᱵᱚᱱ ᱴᱷᱤᱠᱟᱹ ᱫᱟᱲᱮᱭᱟᱜ ᱠᱟᱱᱟ᱾ ᱛᱤᱥᱚᱜ ᱠᱚ ᱰᱤᱥᱠᱟᱥᱚᱱ ᱠᱮᱜᱼᱟ, ᱵᱤᱫᱷᱟᱱ ᱥᱚᱵᱷᱟ ᱨᱮ ᱪᱮᱫ ᱠᱚ ᱰᱤᱥᱠᱟᱥ ᱠᱮᱜᱼᱟ, ᱚᱱᱮ ᱡᱮ ᱵᱤᱫᱷᱟᱱ ᱥᱚᱵᱷᱟ ᱨᱮ ᱚᱫᱷᱤᱵᱮᱥᱚᱱ ᱫᱩᱲᱩᱵ ᱠᱟᱱᱟ, ᱪᱮᱫ ᱠᱚᱠᱚ ᱨᱚᱯᱚᱲ ᱠᱟᱱᱟ, ᱚᱠᱟ ᱵᱤᱞ ᱠᱚ ᱯᱟᱥ ᱮᱜᱼᱟ, ᱚᱠᱟ ᱵᱟᱝ, ᱟᱵᱚ ᱪᱮᱫ ᱦᱚᱸ ᱵᱟᱵᱚᱱ ᱴᱷᱤᱠᱟᱹ ᱫᱟᱲᱮᱭᱟᱜ ᱠᱟᱱᱟ᱾ ᱚᱠᱚᱭ ᱦᱚᱸ ᱵᱟᱠᱚ ᱞᱟᱹᱭ ᱟᱵᱚᱱ ᱠᱟᱱᱟ᱾ ᱯᱟᱨᱥᱚᱱᱟᱞ ᱥᱳᱥᱟᱞ ᱢᱤᱰᱤᱭᱟ ᱮᱠᱟᱣᱩᱱᱴ ᱨᱮᱦᱚᱸ ᱵᱟᱠᱚ ᱞᱟᱹᱭᱮᱜᱼᱟ᱾ ᱞᱟᱹᱭᱟᱠᱚ ᱛᱚᱵᱮ ᱛᱚ ᱟᱯᱱᱟᱨ ᱫᱚᱢ ᱴᱷᱤᱠᱟᱹᱭᱟ᱾ ᱚᱠᱟ ᱟᱹᱛᱩ ᱵᱟᱠᱷᱨᱟ, ᱚᱠᱟ ᱴᱟᱣᱩᱱ ᱵᱟᱠᱷᱨᱟ ᱛᱤᱱᱟᱹᱜ ᱴᱟᱠᱟ ᱦᱮᱡ ᱮᱱᱟ, ᱟᱵᱚ ᱵᱟᱵᱚᱱ ᱴᱷᱤᱠᱟᱹ ᱫᱟᱲᱮᱭᱟᱜ ᱠᱟᱱᱟ᱾ ᱚᱠᱚᱭ ᱠᱚᱱᱴᱨᱟᱠᱴᱚᱨ ᱱᱚᱣᱟ ᱠᱟᱹᱢᱤ ᱧᱟᱢ ᱠᱮᱜᱼᱟᱭ, ᱛᱤᱥ ᱠᱷᱚᱡ ᱠᱟᱹᱢᱤ ᱮᱛᱚᱦᱚᱵᱚᱜ ᱠᱟᱱᱟ ᱵᱟᱵᱚᱱ ᱴᱷᱤᱠᱟᱹ ᱫᱟᱲᱮᱭᱟᱜ ᱠᱟᱱᱟ᱾ ᱟᱠᱚ ᱩᱠᱩ ᱩᱠᱩᱛᱮ ᱚᱠᱟ ᱠᱚᱨᱮ ᱛᱟᱨ ᱠᱟᱹᱢᱤ ᱥᱴᱟᱨᱴ ᱠᱟᱛᱮ ᱚᱱᱛᱮ ᱨᱮ ᱢᱤᱫᱴᱟᱝ ᱵᱳᱨᱰ ᱠᱚ ᱴᱟᱸᱜᱟ, ᱚᱱᱟ ᱵᱳᱨᱰ ᱴᱷᱮᱡ ᱫᱚ ᱛᱤᱱᱟᱹᱜ ᱦᱚᱲ ᱠᱚ ᱥᱮᱴᱮᱨᱚᱜ ᱛᱮ, ᱛᱤᱱᱟᱹᱜ ᱦᱚᱲ ᱠᱚ ᱴᱷᱤᱠᱟᱹᱭᱟ ᱡᱮ ᱚᱸᱰᱮ ᱵᱳᱨᱰ, ᱱᱚᱰᱮ ᱠᱟᱹᱢᱤ ᱦᱩᱭᱩᱜ ᱠᱟᱱᱟ ᱢᱮᱱᱛᱮ? ᱚᱱᱮ ᱚᱱᱠᱟ ᱠᱟᱛᱷᱟ ᱦᱚᱲ ᱴᱷᱮᱡ ᱵᱟᱝ ᱥᱮᱴᱮᱨᱚᱜ ᱠᱟᱱᱟ᱾ ᱟᱠᱴᱤᱵᱷ ᱛᱟᱦᱮᱸ ᱫᱚᱨᱠᱟᱨ᱾ ᱚᱱᱟ ᱠᱷᱟᱹᱛᱤᱨ ᱡᱟᱦᱟᱸᱭ ᱠᱚ ᱮᱢᱯᱤ ᱮᱢᱮᱞᱮ ᱴᱤᱠᱤᱴ ᱠᱚ ᱧᱟᱢᱮᱜᱼᱟ, ᱚᱱᱟ ᱠᱚᱦᱚᱸ ᱵᱟᱲᱟᱭ ᱫᱚᱨᱠᱟᱨ᱾ ᱩᱱᱠᱩ ᱟᱠᱴᱤᱵᱷ ᱢᱮᱱᱟᱜ ᱠᱚᱣᱟ ᱛᱚ ᱥᱳᱥᱟᱞ ᱢᱤᱰᱤᱭᱟ ᱨᱮ? ᱩᱱᱠᱩ ᱦᱚᱲ ᱥᱟᱞᱟᱜ ᱠᱚᱱᱮᱠᱴ ᱢᱮᱱᱟᱜ ᱠᱚᱣᱟ ᱛᱚ? ᱠᱚᱱᱮᱠᱴ ᱵᱟᱹᱱᱩᱜ ᱢᱮᱭᱟ ᱥᱟᱯᱳᱡᱽ, ᱟᱫᱚ ᱮᱢᱯᱤ ᱛᱤᱸᱜᱩ ᱠᱟᱛᱮ ᱞᱟᱵᱷ ᱦᱚᱸ ᱪᱮᱫ? ᱦᱟᱨᱟᱜ ᱟᱢ, ᱥᱤᱫᱷᱟᱹᱢ ᱦᱟᱨᱟᱜ᱾ ᱠᱟᱛᱷᱟ ᱫᱚ ᱦᱩᱭᱩᱜ ᱠᱟᱱᱟ ᱚᱱᱟ᱾ ᱟᱨ ᱢᱤᱫᱴᱟᱝ ᱠᱟᱛᱷᱟ, ᱡᱮ ᱦᱟᱨ ᱡᱤᱛ ᱢᱟ ᱢᱮᱱᱟᱜ ᱠᱟᱜ ᱜᱮᱭᱟ, ᱢᱤᱫ ᱦᱚᱲᱮ ᱦᱟᱨᱟᱜ ᱟᱭ, ᱟᱨᱦᱚᱸᱭ ᱡᱤᱛᱟᱹᱜ ᱟᱭ, ᱟᱨ ᱚᱱᱟ ᱫᱚ ᱜᱮᱨᱮᱱᱴᱤ ᱵᱟᱹᱱᱩᱜ ᱠᱟᱜᱼᱟ, ᱢᱤᱫ ᱫᱷᱟᱣᱮᱢ ᱦᱟᱨᱟᱜᱼᱟ, ᱢᱤᱫ ᱫᱷᱟᱣᱮᱢ ᱡᱤᱛᱟᱹᱜᱼᱟ᱾ ᱮᱱᱛᱮ ᱨᱮᱦᱚᱸ ᱞᱟᱹᱲᱦᱟᱹᱭ ᱠᱟᱛᱮ ᱦᱟᱨᱟᱣ ᱨᱮᱫᱚ ᱫᱩᱠ ᱵᱟᱝ ᱵᱩᱡᱷᱟᱹᱜᱼᱟ᱾ ᱞᱟᱹᱲᱦᱟᱹᱭᱚᱜ ᱢᱮ, ᱩᱱᱤ ᱥᱟᱞᱟᱜ ᱞᱟᱹᱲᱦᱟᱹᱭᱚᱜ ᱢᱮ, ᱛᱟᱨᱯᱚᱨᱮ ᱦᱟᱨᱟᱜ ᱢᱮ, ᱛᱚᱵᱮ ᱫᱚ ᱴᱷᱤᱠ ᱜᱮᱭᱟ᱾ ᱵᱟᱝᱟ ᱞᱟᱹᱲᱦᱟᱹᱭ ᱞᱮᱜ ᱟᱹᱧ, ᱤᱱᱟᱹ ᱯᱚᱨᱮ ᱵᱟᱹᱧ ᱫᱟᱲᱮᱭᱟᱜ ᱠᱟᱱᱟ, ᱡᱮ ᱢᱤᱫ ᱫᱷᱟᱣᱮᱢ ᱦᱟᱨᱟᱭᱮᱱᱟ ᱛᱟᱨᱯᱚᱨᱮᱢ ᱨᱟᱹᱯᱩᱫ ᱜᱤᱰᱤᱭᱮᱱᱟ, ᱵᱟᱝ, ᱟᱨᱦᱚᱸ ᱞᱟᱹᱲᱦᱟᱹᱭ ᱫᱚᱨᱠᱟᱨ᱾ ᱴᱷᱤᱠ ᱜᱮᱭᱟ, ᱱᱤᱭᱟᱹ ᱫᱷᱟᱣ ᱤᱧ ᱦᱟᱨᱟᱣ ᱟᱠᱟᱱᱟ, ᱛᱚ ᱫᱩᱥᱨᱟᱹ ᱫᱷᱟᱣ ᱟᱨᱦᱚᱸ ᱟᱢ ᱥᱟᱞᱟᱜ ᱜᱤᱧ ᱞᱟᱹᱲᱦᱟᱹᱭᱮᱜᱼᱟ, ᱫᱮᱠᱷᱤ ᱫᱩᱥᱨᱟᱹ ᱞᱟᱝ ᱛᱩᱯᱩᱱᱟ, ᱫᱮᱠᱷᱤᱢ ᱦᱟᱨᱟᱭᱤᱧ ᱠᱟᱱᱟ ᱥᱮ ᱵᱟᱝ, ᱩᱱ ᱡᱚᱠᱷᱟᱡ ᱧᱮᱞ ᱦᱩᱭᱩᱜᱼᱟ᱾ ᱚᱱᱮ ᱚᱱᱠᱟ᱾ ᱛᱚ ᱡᱤᱛᱠᱟᱹᱨ ᱫᱚ ᱢᱤᱫ ᱫᱤᱱ ᱦᱤᱞᱳᱜ ᱦᱩᱭᱩᱜ ᱜᱮᱭᱟ, ᱱᱚᱣᱟ ᱫᱚ ᱥᱤᱭᱳᱨ ᱜᱮᱭᱟᱵᱚᱱ᱾ ᱢᱮᱱᱠᱷᱟᱱ ᱞᱟᱹᱲᱦᱟᱹᱭ ᱫᱚᱨᱠᱟᱨ, ᱡᱮ ᱵᱤᱱ ᱞᱟᱹᱲᱦᱟᱹᱭ ᱛᱮᱢ ᱦᱟᱨᱟᱜᱼᱟ ᱠᱤᱢ ᱡᱤᱛᱠᱟᱹᱨᱚᱜᱼᱟ, ᱚᱱᱟ ᱨᱮᱫᱚ ᱪᱮᱫ ᱦᱚᱸ ᱞᱟᱵᱷ ᱜᱮ ᱵᱟᱹᱱᱩᱜᱼᱟ᱾ ᱞᱟᱹᱲᱦᱟᱹᱭ ᱠᱟᱛᱮ ᱦᱟᱨ ᱡᱤᱛ, ᱚᱱᱟ ᱨᱮᱫᱚ ᱢᱤᱫᱴᱟᱝ ᱵᱷᱮᱞᱩ ᱢᱮᱱᱟᱜ ᱟᱠᱟᱫᱼᱟ᱾ ᱚᱱᱟ ᱠᱷᱟᱹᱛᱤᱨ ᱚᱱᱠᱟᱱ ᱠᱮᱱᱰᱤᱰᱮᱴ ᱛᱤᱸᱜᱩ ᱫᱚᱨᱠᱟᱨ, ᱚᱱᱠᱟᱱ ᱠᱮᱱᱰᱤᱰᱮᱴ ᱠᱚ ᱴᱤᱠᱚᱴ ᱧᱟᱢ ᱫᱚᱨᱠᱟᱨ, ᱡᱟᱦᱟᱸᱭ ᱠᱚ ᱟᱣᱟᱡᱽ ᱠᱚ ᱩᱴᱷᱟᱹᱣᱟ, ᱡᱟᱦᱟᱸᱭ ᱟᱵᱚᱣᱟᱜ, ᱟᱵᱚ ᱠᱩᱞᱤ ᱠᱟᱛᱮ, ᱟᱵᱚᱣᱟᱜ ᱥᱚᱢᱚᱥᱥᱟ ᱵᱟᱲᱟᱭ ᱠᱟᱛᱮ ᱩᱱᱠᱩ ᱟᱣᱟᱡᱽ ᱠᱚ ᱩᱴᱷᱟᱹᱣᱟ᱾ ᱟᱵᱚ ᱥᱟᱞᱟᱜ ᱨᱚᱯᱚᱲ ᱫᱚᱨᱠᱟᱨ, ᱟᱢ ᱟᱫᱢᱤ ᱥᱟᱞᱟᱜ ᱨᱚᱯᱚᱲ ᱫᱚᱨᱠᱟᱨ ᱦᱚᱲ᱾ ᱚᱱᱟ ᱫᱚ ᱚᱠᱚᱭ ᱫᱟᱲᱮᱭᱟᱜᱼᱟ? ᱚᱠᱚᱭ ᱜᱨᱟᱣᱩᱱᱰ ᱞᱮᱵᱮᱞ ᱨᱮ, ᱚᱠᱚᱭ ᱵᱟᱥᱠᱮ ᱫᱟᱠᱟ ᱥᱩᱠᱟᱹᱨ ᱨᱟᱯᱟᱜ ᱡᱚᱢ ᱛᱮ ᱦᱟᱨᱟ ᱟᱠᱟᱱᱟ, ᱚᱠᱚᱭ ᱰᱮᱞᱤ ᱟᱹᱛᱩ ᱨᱮ ᱛᱟᱦᱮᱱ ᱠᱟᱱᱟᱭ, ᱟᱹᱛᱩ ᱨᱮᱱᱟᱜ ᱥᱚᱢᱚᱥᱥᱟᱭ ᱴᱷᱤᱠᱟᱹ ᱫᱟᱲᱮᱭᱟᱜ ᱠᱟᱱᱟ, ᱩᱱᱤ ᱫᱚ ᱛᱤᱸᱜᱩᱭ ᱢᱮ, ᱩᱱᱤ ᱴᱷᱤᱠ ᱠᱟᱛᱷᱟᱭ ᱞᱟᱹᱭ ᱫᱟᱲᱮᱭᱟᱜᱼᱟ᱾ ᱟᱨ ᱡᱩᱫᱤ ᱵᱟᱡᱟᱨ ᱨᱮᱢ ᱛᱟᱦᱮᱱᱟ, ᱟᱢ ᱫᱚ ᱵᱤᱞᱰᱤᱝ ᱚᱲᱟᱜ ᱨᱮ ᱵᱟᱡᱟᱨ ᱨᱮᱢ ᱛᱟᱦᱮᱱᱟ, ᱵᱟᱡᱟᱨ ᱨᱮ ᱛᱟᱦᱮᱸ ᱠᱟᱛᱮᱫ ᱟᱢ ᱛᱟᱨᱯᱚᱨᱮ ᱮᱢᱮᱞᱮ ᱮᱢᱯᱤ ᱴᱤᱠᱚᱴᱮᱢ ᱧᱟᱢᱟ, ᱟᱢ ᱛᱟᱨᱯᱚᱨᱮᱢ ᱞᱟᱹᱭᱟ, "ᱤᱧ ᱫᱚ ᱦᱚᱲ ᱵᱟᱠᱷᱨᱟ ᱵᱮᱥ ᱤᱧ ᱠᱟᱹᱢᱤᱭᱟ᱾" ᱪᱤᱠᱟᱹᱢ ᱠᱟᱹᱢᱤᱭᱟ? ᱟᱢ ᱢᱟ ᱵᱩᱥᱩᱵ ᱚᱲᱟᱜ ᱨᱮ ᱵᱟᱢ ᱛᱟᱦᱮᱸ ᱟᱠᱟᱱᱟ, ᱵᱟᱡᱟᱨ ᱨᱮᱢ ᱦᱟᱨᱟ ᱟᱠᱟᱱᱟ, ᱵᱟᱡᱟᱨ ᱨᱮᱜᱮ ᱡᱚᱛᱚᱱᱟᱜ ᱠᱤᱪᱷᱩ᱾ ᱟᱫᱚ ᱪᱤᱠᱟᱹᱛᱮ ᱟᱫᱚ ᱨᱮᱸᱜᱮᱡ ᱦᱚᱲ ᱵᱟᱠᱷᱨᱟ ᱫᱚᱢ ᱠᱟᱹᱢᱤᱭᱟ? ᱚᱱᱟ ᱦᱚᱸ ᱵᱟᱰᱟᱭ ᱫᱚᱨᱠᱟᱨ᱾ ᱟᱢ ᱚᱱᱟ ᱜᱨᱟᱣᱩᱱᱰ ᱞᱮᱵᱮᱞ ᱨᱮ ᱦᱤᱡᱩᱜ ᱢᱮ, ᱚᱠᱟ ᱞᱮᱠᱟ ᱥᱚᱢᱚᱥᱥᱟᱢ ᱴᱷᱤᱠᱟᱹ ᱫᱟᱲᱮᱭᱟᱜᱼᱟ᱾ ᱛᱚ ᱱᱚᱜᱼᱚᱭ ᱱᱚᱝᱠᱟ ᱠᱟᱛᱷᱟ᱾ ᱱᱤᱭᱟᱹ ᱫᱷᱟᱣ ᱫᱚ ᱦᱟᱸᱜ ᱯᱮᱱᱰᱤᱝ ᱨᱮᱜᱮ ᱢᱮᱱᱟᱜ ᱛᱟᱵᱚᱱᱟ, ᱪᱮᱫ ᱦᱚᱸ ᱚᱱᱠᱟ ᱫᱚ ᱠᱚᱱᱯᱷᱟᱨᱢ ᱵᱟᱝ ᱦᱩᱭ ᱟᱠᱟᱱᱟ ᱡᱮ ᱮᱢᱮᱞᱮ ᱮᱢᱯᱤ ᱵᱟᱠᱷᱨᱟ ᱡᱟᱦᱟᱸᱧ ᱞᱟᱹᱭ ᱞᱮᱜᱼᱟ᱾ ᱮᱱᱛᱮ ᱨᱮᱦᱚᱸ ᱢᱟᱭᱟᱢ ᱠᱚᱢᱟ ᱞᱚᱞᱚᱜ ᱠᱟᱱ ᱜᱮᱭᱟ᱾ ᱟᱨ ᱢᱤᱫ ᱜᱚᱢᱠᱮ ᱛᱟᱹᱠᱤᱱ ᱠᱤᱱ ᱞᱟᱹᱭ ᱠᱮᱜᱼᱟ, ᱡᱟᱹᱥᱛᱤ ᱢᱟᱭᱟᱢ ᱞᱚᱞᱚ ᱫᱚ ᱵᱟᱭ ᱴᱷᱤᱠ ᱠᱟᱱᱟ, ᱪᱮᱫᱟᱜ ᱥᱮ ᱢᱟᱭᱟᱢ ᱞᱚᱞᱚ ᱞᱮᱠᱷᱟᱱ ᱛᱟᱯᱟᱢᱚᱜᱼᱟ ᱵᱚᱱ᱾ ᱛᱟᱯᱟᱢ ᱫᱚ ᱵᱟᱝᱟ, ᱛᱟᱯᱟᱢ ᱵᱟᱠᱷᱨᱟ ᱢᱟᱭᱟᱢ ᱫᱚ ᱵᱟᱝ ᱞᱚᱞᱚᱜ ᱠᱟᱱᱟ᱾ ᱱᱚᱜᱼᱚᱭ ᱡᱮ ᱮᱢᱮᱞᱮ ᱮᱢᱯᱤ ᱵᱟᱠᱷᱨᱟ ᱡᱮ ᱨᱟᱡᱽᱱᱤᱛᱤ ᱵᱷᱤᱛᱤᱨ ᱨᱮ ᱡᱮ ᱱᱚᱜᱼᱚᱭ ᱡᱮ ᱫᱩᱨᱱᱤᱛᱤ ᱦᱩᱭᱩᱜ ᱠᱟᱱᱟ, ᱜᱚᱱᱰᱚᱜᱳᱞ, ᱱᱚᱜᱼᱚᱭ ᱡᱮ ᱟᱹᱰᱤᱜᱟᱱ ᱴᱟᱠᱟ ᱯᱩᱭᱥᱟᱹ ᱠᱚ ᱢᱟᱨᱮᱜᱼᱟ, ᱱᱚᱣᱟ ᱤᱫᱤ ᱠᱟᱛᱮ ᱢᱟᱭᱟᱢ ᱞᱚᱞᱚᱜ ᱠᱟᱱᱟ᱾ ᱱᱚᱣᱟ ᱪᱤᱠᱟᱹᱛᱮ ᱥᱩᱫᱷᱟᱹᱨᱚᱜᱼᱟ, ᱚᱱᱟ ᱠᱷᱟᱹᱛᱤᱨ ᱵᱷᱟᱹᱜᱤ ᱧᱚᱜ ᱱᱮᱛᱟ ᱛᱚᱞᱟᱥ ᱨᱮ ᱢᱮᱱᱟᱜ ᱵᱚᱱᱟ᱾ ᱡᱩᱫᱤ ᱠᱚ ᱧᱟᱢᱚᱜ ᱠᱟᱱᱟ ᱵᱷᱟᱹᱜᱤ ᱧᱚᱜ ᱱᱮᱛᱟ, ᱛᱚᱵᱮ ᱢᱟ ᱟᱹᱰᱤ ᱵᱮᱥ ᱠᱟᱛᱷᱟ᱾ ᱡᱩᱫᱤ ᱵᱟᱠᱚ ᱧᱟᱢᱚᱜ ᱠᱟᱱᱟ, ᱛᱚᱵᱮ ᱢᱟ ᱦᱟᱸᱜ ᱟᱯᱱᱟᱨ ᱢᱚᱭᱫᱟᱱ ᱛᱮᱵᱚᱱ ᱟᱬᱜᱚᱱᱟ᱾ ᱟᱨ ᱛᱤᱥ ᱵᱚᱱ ᱟᱬᱜᱚᱱᱟ, ᱚᱱᱟ ᱫᱚ ᱦᱟᱸᱜ ᱚᱠᱛᱚ ᱜᱮ ᱞᱟᱹᱭᱟ᱾ ᱪᱮᱫᱟᱜ ᱥᱮ ᱟᱵᱚᱣᱟᱜ ᱵᱮᱠᱜᱨᱟᱣᱩᱱᱰ ᱨᱮᱫᱚ ᱴᱟᱠᱟ ᱯᱩᱭᱥᱟᱹ ᱫᱚ ᱦᱟᱸᱜ ᱵᱟᱹᱱᱩᱜ ᱠᱟᱜᱼᱟ᱾ ᱴᱟᱠᱟ ᱯᱩᱭᱥᱟᱹ ᱵᱟᱹᱱᱩᱜ ᱠᱟᱜᱼᱟ, ᱟᱹᱰᱤ ᱜᱟᱱ ᱠᱤᱥᱟᱹᱬ ᱦᱚᱲ ᱱᱮᱛᱟ ᱫᱚᱠᱚ ᱛᱤᱸᱜᱩᱱ ᱠᱟᱱᱟ, ᱡᱟᱦᱟᱸᱭᱟᱜ ᱴᱟᱠᱟ ᱯᱩᱭᱥᱟᱹ ᱢᱮᱱᱟᱜᱼᱟ᱾ ᱟᱵᱚ ᱴᱷᱮᱱ ᱫᱚ ᱚᱱᱟ ᱫᱚ ᱵᱟᱹᱱᱩᱜ ᱠᱟᱜᱼᱟ᱾ ᱟᱵᱚ ᱫᱚ ᱡᱩᱫᱤ ᱡᱤᱛᱠᱟᱹᱨ ᱨᱮᱱᱟᱜ ᱛᱟᱦᱮᱱ ᱠᱷᱟᱱ ᱫᱚ ᱦᱚᱲ ᱫᱟᱨᱟᱭ ᱛᱮᱜᱮ, ᱡᱩᱫᱤ ᱦᱚᱲ ᱠᱚ ᱜᱚᱲᱚ ᱟᱵᱚᱱᱟ, ᱛᱚᱵᱮ ᱫᱚᱵᱚᱱ ᱡᱤᱛᱠᱟᱹᱨᱚᱜᱼᱟ, ᱟᱨ ᱵᱟᱠᱷᱟᱡ ᱫᱚ ᱵᱟᱵᱚᱱ ᱡᱤᱛᱠᱟᱹᱨ ᱫᱟᱲᱮᱭᱟᱜᱼᱟ᱾ ᱦᱚᱲ ᱪᱮᱛᱟᱱ ᱨᱮᱜᱮ ᱰᱤᱯᱮᱱᱰ ᱟᱭ᱾ ᱟᱨ ᱡᱩᱫᱤ ᱴᱟᱠᱟ ᱛᱮᱵᱚᱱ ᱟᱹᱠᱷᱨᱤᱧᱮᱜᱼᱟ, ᱡᱟᱦᱟᱸᱭ ᱴᱟᱠᱟᱭ ᱮᱢᱚᱜ ᱠᱟᱱᱟᱭ, ᱚᱱᱟ ᱴᱟᱠᱟ ᱵᱚᱱ ᱥᱟᱵᱟ, ᱛᱟᱨᱯᱚᱨᱮ ᱩᱱᱤ ᱵᱷᱳᱴ ᱵᱚᱱ ᱮᱢᱟᱭ, ᱛᱚᱵᱮ ᱫᱚ ᱟᱵᱚ ᱞᱮᱠᱟᱱ ᱦᱚᱲ ᱫᱚ ᱛᱤᱥ ᱨᱮᱦᱚᱸ ᱵᱟᱝ ᱠᱚ ᱡᱤᱛᱠᱟᱹᱨᱚᱜᱼᱟ᱾ ᱡᱩᱫᱤ ᱥᱟᱹᱨᱤ ᱨᱟᱡᱽᱱᱤᱛᱤ ᱫᱚᱨᱠᱟᱨ ᱟᱨ ᱵᱟᱝ ᱴᱟᱠᱟ ᱯᱩᱭᱥᱟᱹ ᱵᱟᱝ ᱦᱟᱛᱟᱣ ᱠᱟᱛᱮ, ᱵᱟᱝ ᱟᱹᱠᱷᱨᱤᱧ ᱠᱟᱛᱮ, ᱥᱟᱹᱨᱤ ᱥᱟᱶᱛᱟ ᱵᱟᱠᱷᱨᱟ, ᱠᱟᱹᱢᱤ ᱵᱟᱠᱷᱨᱟ ᱡᱩᱫᱤ ᱟᱵᱚ ᱵᱷᱤᱛᱤᱨ ᱨᱮ ᱢᱤᱫ ᱦᱚᱲᱮ ᱚᱰᱚᱠᱚᱜᱼᱟᱭ, ᱠᱤᱝᱵᱟ ᱟᱵᱚ ᱞᱮᱠᱟᱱ ᱠᱚ ᱡᱟᱦᱟᱸᱭ ᱠᱚᱜᱮ ᱠᱚ ᱚᱰᱚᱠᱚᱜᱼᱟ, ᱟᱨ ᱡᱩᱫᱤ ᱥᱟᱯᱳᱨᱴ ᱧᱟᱢᱚᱜᱼᱟ, ᱛᱚᱵᱮ ᱫᱚ ᱚᱱᱟ ᱫᱚ ᱟᱹᱰᱤ ᱵᱷᱟᱹᱜᱤ ᱠᱟᱛᱷᱟ᱾ ᱟᱨ ᱢᱤᱫ ᱠᱟᱛᱷᱟ ᱱᱚᱰᱮ ᱦᱚᱸ ᱠᱟᱛᱷᱟ ᱨᱟᱠᱟᱵᱼᱟ, ᱟᱹᱰᱤ ᱜᱟᱱ ᱦᱚᱲ ᱠᱚ ᱞᱟᱹᱭᱟ, "ᱜᱚᱢᱠᱮ, ᱟᱹᱵᱤᱱ ᱡᱩᱫᱤ ᱵᱤᱱ ᱡᱤᱛᱠᱟᱹᱨᱚᱜᱼᱟ ᱟᱨ ᱵᱟᱝ ᱢᱤᱫ ᱫᱷᱟᱣ ᱡᱩᱫᱤ MLA MP ᱵᱤᱱ ᱨᱟᱠᱟᱵ ᱠᱟᱱᱟ, ᱦᱩᱭ ᱫᱟᱲᱮᱭᱟᱜᱼᱟ ᱟᱹᱵᱤᱱ ᱵᱤᱱ ᱵᱚᱫᱚᱞᱚᱜᱼᱟ, ᱟᱹᱵᱤᱱ ᱦᱚᱸ ᱵᱟᱡᱟᱨ ᱨᱮᱵᱤᱱ ᱛᱟᱦᱮᱱᱟ, ᱛᱟᱨᱯᱚᱨᱮ ᱟᱹᱵᱤᱱ ᱦᱚᱸ ᱟᱫᱚ ᱥᱟᱶᱛᱟ ᱫᱚᱵᱤᱱ ᱦᱤᱲᱤᱧᱟ, ᱟᱹᱵᱤᱱ ᱵᱤᱱ ᱠᱤᱥᱟᱹᱬ ᱮᱱ ᱠᱷᱟᱱ ᱦᱩᱭᱱᱟ᱾" ᱛᱚ ᱱᱚᱣᱟ ᱠᱟᱛᱷᱟ ᱫᱚ ᱥᱟᱹᱨᱤ ᱜᱮ ᱱᱚᱝᱠᱟ ᱢᱟ ᱦᱩᱭᱩᱜ ᱠᱟᱱ ᱜᱮ, ᱴᱟᱠᱟ ᱞᱟᱞᱚᱪ᱾ ᱢᱮᱱᱠᱷᱟᱱ ᱟᱹᱞᱤᱧᱟᱜ ᱫᱤᱥ ᱦᱩᱫᱤᱥ ᱫᱚ ᱱᱚᱣᱟ ᱠᱟᱱᱟ, ᱡᱷᱚᱛᱚ ᱫᱚ ᱦᱟᱸᱜ ᱵᱟᱵᱚᱱ ᱥᱚᱢᱟᱱᱟ, ᱡᱷᱚᱛᱚ ᱫᱚ ᱵᱟᱵᱚᱱ ᱥᱚᱢᱟᱱᱟ᱾ ᱫᱤᱥ ᱦᱩᱫᱤᱥ ᱫᱚ ᱱᱚᱣᱟ ᱠᱟᱱᱟ, ᱡᱩᱫᱤ ᱨᱟᱡᱽᱱᱤᱛᱤ ᱵᱷᱤᱛᱤᱨ ᱨᱮ ᱚᱱᱠᱟ ᱯᱨᱮᱥᱚᱨ ᱧᱟᱢ ᱮᱱᱟ, ᱵᱟᱝᱟ ᱟᱢ ᱫᱚ ᱱᱚᱰᱮ ᱫᱩᱨᱱᱤᱛᱤ ᱠᱚᱨᱟᱣ ᱛᱮᱜᱮ ᱵᱟᱫᱽᱫᱷᱚ, ᱫᱚᱨᱠᱟᱨ ᱵᱟᱝᱟ ᱚᱱᱟ ᱨᱟᱡᱽᱱᱤᱛᱤ, ᱨᱤᱡᱟᱭᱤᱱ ᱮᱢ, ᱥᱟᱸᱜᱮ ᱥᱟᱝ ᱨᱤᱡᱟᱭᱤᱱ ᱵᱚᱱ ᱮᱢᱟ, ᱵᱟᱵᱚᱱ ᱫᱚᱨᱠᱟᱨᱟᱜᱼᱟ ᱚᱱᱟ ᱨᱟᱡᱽᱱᱤᱛᱤ, ᱨᱤᱡᱟᱭᱤᱱ ᱵᱚᱱ ᱮᱢᱟ, ᱪᱷᱟᱲᱚ, ᱟᱫᱚ ᱵᱟᱹᱧ ᱨᱟᱡᱽᱱᱤᱛᱤᱭᱟᱹᱧ, ᱵᱟᱹᱜᱤᱭᱟᱜᱼᱟ, ᱪᱟᱵᱟᱭᱮᱱᱟ, ᱤᱧ ᱡᱟᱦᱟᱸ ᱞᱮᱠᱟ ᱱᱚᱨᱢᱟᱞᱤᱧ ᱛᱟᱦᱮᱱ ᱠᱟᱱᱟ ᱚᱱᱠᱟ ᱜᱤᱧ ᱛᱟᱦᱮᱸ ᱨᱩᱣᱟᱹᱲᱚᱜᱼᱟ, ᱱᱚᱨᱢᱟᱞ ᱞᱟᱭᱤᱯᱷ ᱛᱤᱧ ᱨᱩᱣᱟᱹᱲ ᱦᱤᱡᱩᱜᱼᱟ, ᱨᱟᱡᱽᱱᱤᱛᱤ ᱥᱮᱱ ᱫᱚ ᱵᱟᱹᱧ ᱵᱚᱞᱚᱱᱟ᱾ ᱟᱨ ᱡᱩᱫᱤ ᱧᱮᱞᱟᱹᱧ ᱴᱷᱤᱠ ᱜᱮ ᱥᱤᱥᱴᱮᱢᱮᱴᱤᱠ ᱪᱟᱞᱟᱜ ᱠᱟᱱᱟ, ᱡᱩᱫᱤ ᱟᱵᱚ ᱫᱩᱨᱱᱤᱛᱤ ᱦᱟᱴᱟᱣ ᱥᱟᱱᱟᱭᱮᱫ ᱵᱚᱱᱟ, ᱵᱤᱱ ᱫᱩᱨᱱᱤᱛᱤ ᱛᱮᱦᱚᱸ ᱨᱟᱡᱽᱱᱤᱛᱤ ᱜᱟᱱᱚᱜ ᱠᱟᱱ ᱜᱮᱭᱟ, ᱛᱚᱵᱮ ᱫᱚ ᱦᱟᱸᱜ ᱴᱷᱤᱠ ᱜᱮ ᱛᱤᱥᱴᱟᱹᱣ ᱵᱚᱱ ᱛᱟᱦᱮᱱᱟ᱾ ᱟᱨ ᱡᱩᱫᱤ ᱫᱩᱨᱱᱤᱛᱤ ᱵᱚᱞᱚᱭᱮᱱᱟ ᱟᱨ ᱵᱟᱝ ᱯᱨᱮᱥᱚᱨ ᱠᱚ ᱮᱢ ᱮᱱᱟ, ᱡᱟᱦᱟᱸᱭ ᱡᱩᱫᱤ ᱵᱟᱫᱽᱫᱷᱚ ᱠᱤᱫᱤᱧᱟ ᱠᱚ ᱟᱨ ᱵᱟᱝ ᱡᱩᱫᱤ ᱠᱚ ᱜᱚᱴᱟ ᱥᱮᱱ ᱛᱮᱠᱚ ᱜᱷᱮᱨᱟᱣ ᱠᱤᱫᱤᱧᱟ, ᱟᱢ ᱫᱚ ᱱᱚᱝᱠᱟ ᱠᱚᱨᱟᱣ ᱫᱚᱨᱠᱟᱨ, ᱟᱞᱮ ᱪᱮᱫ ᱞᱮ ᱞᱟᱹᱭᱮᱜᱼᱟ ᱚᱱᱟ ᱜᱮ ᱠᱚᱨᱟᱣ ᱫᱚᱨᱠᱟᱨ, ᱟᱞᱮ ᱡᱟᱦᱟᱱᱟᱜ ᱞᱮ ᱞᱟᱹᱭᱟ ᱚᱱᱟ ᱦᱤᱥᱟᱹᱵ ᱛᱮ ᱟᱢ ᱫᱚ ᱫᱚᱱ ᱫᱚᱨᱠᱟᱨ, ᱛᱚᱵᱮ ᱫᱚ ᱫᱚᱨᱠᱟᱨ ᱵᱟᱝ᱾ ᱱᱚᱣᱟ ᱨᱮᱢᱟ ᱡᱟᱦᱟᱸᱭ ᱵᱚᱞᱚ ᱫᱟᱲᱮᱭᱟᱜᱼᱟ, ᱚᱰᱚᱠ ᱦᱚᱸᱭ ᱫᱟᱲᱮᱭᱟᱜᱼᱟ, ᱚᱥᱩᱵᱤᱫᱷᱟ ᱵᱟᱹᱱᱩᱜᱼᱟ, ᱤᱧᱤᱧ ᱚᱰᱚᱠ ᱜᱤᱰᱤᱜᱼᱟ, ᱪᱮᱫ ᱦᱚᱸ ᱚᱥᱩᱵᱤᱫᱷᱟ ᱵᱟᱝ᱾ ᱩᱱᱟᱹᱜ ᱟᱢᱮᱢ ᱞᱟᱹᱭᱟ ᱴᱟᱠᱟ ᱯᱩᱭᱥᱟᱹ ᱨᱮᱱᱟᱜ ᱵᱮᱯᱟᱨ ᱢᱮ, ᱨᱮᱸᱜᱮᱡ ᱦᱚᱲᱮᱢ ᱦᱟᱨᱠᱮᱛ ᱠᱚᱣᱟ, ᱩᱱᱟᱹᱜ ᱠᱟᱛᱷᱟ ᱫᱚ ᱵᱟᱭ ᱦᱩᱭᱩᱜᱼᱟ᱾ ᱤᱧ ᱜᱤᱧ ᱚᱰᱚᱠᱮᱱ ᱠᱷᱟᱱ ᱠᱟᱛᱷᱟ ᱪᱟᱵᱟᱭᱮᱱᱟ᱾ ᱟᱯᱮ ᱪᱮᱫᱟᱜ, ᱟᱯᱮᱭᱟᱜ ᱯᱟᱯ ᱨᱮ ᱤᱧ ᱪᱮᱫᱟᱜ ᱤᱧ ᱵᱷᱟᱹᱜᱤᱫᱟᱨᱚᱜᱼᱟ? ᱤᱧᱤᱧ ᱚᱰᱚᱠᱮᱱ ᱠᱷᱟᱱ ᱠᱟᱛᱷᱟ ᱪᱟᱵᱟᱭᱮᱱᱟ᱾ ᱛᱚ ᱱᱚᱜᱼᱚᱭ ᱱᱚᱝᱠᱟ ᱠᱟᱛᱷᱟ, ᱡᱩᱫᱤ ᱵᱚᱱ ᱠᱚᱨᱟᱣ ᱠᱷᱟᱱ ᱫᱚ ᱥᱟᱹᱨᱤ ᱰᱟᱦᱟᱨ ᱛᱮᱵᱚᱱ ᱠᱚᱨᱟᱣᱟ, ᱟᱨ ᱡᱩᱫᱤ ᱵᱟᱵᱚᱱ ᱠᱚᱨᱟᱣ ᱠᱷᱟᱱ ᱫᱚ ᱯᱩᱨᱟᱹ ᱵᱚᱱ ᱵᱟᱹᱜᱤ ᱩᱛᱟᱹᱨᱟ, ᱟᱬᱜᱚ ᱜᱮ ᱵᱟᱵᱚᱱ ᱟᱬᱜᱚᱱᱟ᱾ ᱛᱚ ᱱᱚᱜᱼᱚᱭ ᱱᱚᱣᱟ ᱠᱟᱛᱷᱟ ᱜᱮ ᱛᱮᱦᱮᱧᱟᱜ ᱵᱷᱤᱰᱤᱭᱳ ᱨᱤᱧ ᱞᱟᱹᱭ ᱥᱚᱫᱚᱨ ᱠᱮᱫ ᱛᱟᱵᱚᱱᱟ᱾ ᱢᱟ ᱮᱱᱠᱷᱟᱱ ᱟᱨ ᱢᱤᱫ ᱵᱷᱤᱰᱤᱭᱳ ᱨᱮᱵᱚᱱ ᱧᱮᱯᱮᱞᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾